ᱫᱚᱦᱚᱭ ᱢᱮ, ᱫᱚᱦᱚᱭ ᱢᱮ, ᱫᱚᱦᱚᱭ ᱢᱮ, ᱫᱚᱦᱚᱭ ᱢᱮ, ᱫᱚᱦᱚᱭ ᱢᱮ᱾ ᱵᱟᱭ ᱧᱮᱞᱚᱜᱼᱟ ᱚᱸᱰᱮ ᱠᱷᱚᱱ ᱫᱚ᱾ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱩᱥᱟᱹᱨᱟ ᱩᱥᱟᱹᱨᱟ ᱛᱮ᱾ ᱛᱟᱞᱮ ᱜᱤᱫᱽᱨᱟᱹ ᱦᱚᱯᱚᱱ ᱡᱮ ᱜᱤᱛᱤᱡ ᱠᱟᱱ ᱛᱟᱞᱮᱭᱟ, ᱱᱚᱰᱮ ᱠᱚᱭᱚᱜ ᱫᱟ᱾ ᱱᱤᱛᱚᱜ ᱟᱞᱚᱢ ᱫᱩᱠ᱾ ᱦᱮᱞᱳ ᱜᱟᱛᱮ ᱠᱚ, ᱪᱮᱫ ᱞᱮᱠᱟ ᱦᱮᱱᱟᱜ ᱠᱟᱜ ᱯᱮᱭᱟ? ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱛᱮᱦᱮᱧ ᱫᱚ ᱧᱤᱫᱟᱹ ᱫᱚ ᱞᱟᱭᱤᱵᱷ ᱨᱮ ᱦᱮᱡ ᱦᱩᱭ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱫᱤᱱ ᱵᱮᱲᱟ ᱥᱚᱢᱚᱭ ᱵᱟᱹᱞᱤᱧ ᱧᱟᱢ ᱮᱫᱟ, ᱧᱤᱫᱟᱹ ᱫᱚ ᱞᱟᱭᱤᱵᱷ ᱨᱮ ᱦᱮᱡ ᱠᱟᱱᱟ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱳ, ᱟᱢ ᱦᱚᱸ ᱞᱚᱞ ᱫᱟᱢ, ᱩᱱᱤ ᱦᱚᱸ ᱞᱚᱞ ᱫᱟᱭ, ᱢᱮᱱᱫᱟᱭ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱢᱟ ᱨᱚᱲ ᱜᱚᱫ ᱢᱮ᱾ ᱨᱚᱲ ᱜᱚᱫ ᱢᱮ᱾ ᱢᱟ, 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 ᱨᱚᱲ ᱞᱮ, ᱩᱯᱚᱨ ᱢᱤᱫ ᱫᱷᱟᱣ ᱨᱚᱲ ᱜᱚᱫ ᱢᱮ᱾ ᱢᱟ, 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 ᱢᱟ᱾ ᱢᱟ, ᱨᱚᱲ ᱜᱚᱫ ᱢᱮ, ᱨᱚᱲ ᱜᱚᱫ ᱢᱮ᱾ ᱢᱟ᱾ ᱨᱚᱲ ᱢᱮ, ᱢᱟ᱾ ᱛᱚ ᱠᱚᱢᱮᱱᱴ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱩᱱᱤ ᱵᱤᱨᱤᱫ ᱞᱟᱹᱜᱤᱫ ᱩᱱᱤ ᱜᱤᱛᱤᱡ ᱟᱹᱲᱤᱥᱚᱜ ᱠᱟᱱᱟᱭ᱾ ᱦᱮᱸ, ᱟᱹᱲᱤᱥᱚᱜ ᱠᱟᱱᱟᱭ, ᱟᱹᱰᱤ ᱠᱮᱫᱟᱭ ᱵᱟᱝ? ᱫᱚᱦᱚᱭ ᱢᱮ ᱚᱸᱰᱮ ᱫᱚ᱾ ᱟᱨ ᱚᱱᱠᱟ ᱩᱱᱤ ᱟᱹᱲᱤᱥᱚᱜ ᱠᱟᱱᱟᱭ᱾ ᱦᱳᱭ, ᱟᱹᱲᱤᱥ ᱱᱟ᱾ ᱪᱮᱫᱠᱟ ᱧᱮᱞᱚᱜ ᱠᱟᱱᱟ? ᱤ ᱵᱟᱵᱟ ᱨᱮ᱾ ᱤ ᱵᱟᱵᱟ ᱨᱮ, ᱤ ᱵᱟᱵᱟ ᱨᱮ, ᱟᱹᱰᱤ ᱢᱚᱥᱛᱟᱱ᱾ ᱪᱷᱤ ᱠᱚ ᱡᱚᱢᱮ, ᱪᱷᱤ᱾ ᱪᱚ ᱠᱚ ᱡᱚᱢᱮ ᱢᱮ, ᱪᱚ᱾ ᱦᱮᱸ? ᱵᱟᱵᱟ ᱨᱮ᱾ ᱫᱚᱱᱟᱭ ᱱᱤᱛᱚᱜ ᱜᱮᱞᱮ ᱫᱚᱱ᱾ ᱧᱟ, ᱧᱟ᱾ ᱟᱢ ᱫᱚ ᱚᱠᱚᱭ ᱫᱚᱱ ᱪᱮᱫ? ᱧᱟ, ᱧᱟ᱾ ᱧᱟ, ᱧᱟ᱾ ᱟᱹᱰᱤ ᱟᱹᱲᱤᱥ ᱯᱚᱴᱚᱢ ᱠᱷᱟᱱ ᱫᱚ᱾ ᱮᱭ, ᱟᱢ ᱠᱚ ᱠᱚᱞ ᱢᱮ᱾ ᱢᱮᱫ ᱯᱚᱴᱚᱢ ᱠᱟᱱ᱾ ᱯᱚᱴᱚᱢ ᱠᱟᱱ ᱢᱮ ᱢᱟ᱾ ᱟᱡ ᱫᱮ, ᱟᱡ ᱫᱮ᱾ ᱳ᱾ ᱟᱭ ᱵᱟᱭ ᱵᱟᱭ᱾ ᱦᱟᱭ ᱫᱟᱫᱩ᱾ ᱩᱱᱤ ᱫᱚ ᱚᱸᱰᱮ ᱫᱚ ᱵᱟᱭ ᱤᱭᱟᱹᱜᱼᱟ᱾ ᱟᱹᱲᱤᱥᱚᱜ ᱠᱟᱱᱟ, ᱪᱟᱞᱟᱜ᱾ ᱟᱹᱲᱤᱥᱚᱜ ᱠᱟᱱ ᱛᱟᱞᱮ, ᱫᱩᱫᱩᱭᱟᱭ ᱱᱟ, ᱫᱩᱫᱩᱭᱟᱭ ᱱᱟ, ᱨᱮᱸᱜᱮᱡ ᱠᱮᱫᱮᱭᱟ᱾ ᱨᱮᱸᱜᱮᱡ ᱠᱮᱫᱮᱭᱟ ᱩᱱᱤ ᱫᱚ᱾ ᱟᱢ ᱢᱚᱡᱽ ᱵᱟᱢ ᱧᱮᱞᱚᱜ ᱠᱟᱱᱟ ᱠᱚ᱾ ᱢᱚᱡᱽ ᱛᱮ ᱫᱩᱲᱩᱵ, ᱢᱚᱡᱽ ᱛᱮ ᱫᱩᱲᱩᱵ, ᱢᱚᱡᱽ ᱛᱮ ᱪᱩᱯᱪᱟᱯ ᱢᱚᱡᱽ ᱫᱩᱲᱩᱵ ᱢᱮ᱾ ᱛᱟᱭᱱᱚᱢᱚᱜ, ᱛᱟᱭᱱᱚᱢᱚᱜ ᱢᱮ, ᱧᱮᱞᱚᱜ ᱠᱟᱱ ᱜᱮᱭᱟᱢ, ᱛᱟᱭᱱᱚᱢᱚᱜ ᱢᱮ᱾ ᱛᱟᱭᱚᱢ ᱢᱮ᱾ ᱤᱫᱤ ᱦᱚᱴᱚ ᱠᱟᱜ ᱢᱮ, ᱤᱫᱤ ᱦᱚᱴᱚ ᱠᱟᱜ ᱢᱮ, ᱵᱟᱹᱲᱤᱡ ᱥᱟᱱᱟ ᱠᱟᱱᱟ, ᱤᱫᱤ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱟᱹᱲᱤᱥᱚᱜ ᱠᱟᱱ ᱛᱟᱞᱮᱭᱟ ᱱᱤᱛᱚᱜ ᱫᱚ᱾ ᱜᱮᱫ ᱠᱟᱫᱮᱭᱟ᱾ ᱟ ᱵᱩ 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 ᱵᱩ᱾ ᱟ ᱵᱩ ᱵᱩ ᱵᱩ᱾ ᱵᱩ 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 ᱵᱩ᱾ ᱛᱤᱱᱟᱹᱜ ᱜᱟᱱ ᱜᱤᱫᱽᱨᱟᱹ ᱠᱚ ᱦᱮᱡ ᱮᱱᱟ᱾ ᱜᱮᱫ ᱠᱮᱫᱮᱭᱟ ᱱᱟ᱾ ᱦᱮᱸ, ᱡᱚᱦᱟᱨ ᱜᱮ ᱜᱟᱛᱮ ᱠᱚ, ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ, ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ ᱮᱠᱷᱚᱱᱳ, ᱟᱨ ᱨᱮᱭᱟᱲ ᱠᱚ ᱠᱚᱢ ᱠᱟᱱᱟ ᱥᱮ ᱵᱟᱝ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱩᱥᱟᱹᱨᱟ ᱡᱚᱭᱮᱱ ᱜᱚᱫ ᱛᱟᱵᱚᱱ ᱯᱮ, ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱛᱮ᱾ ᱦᱮᱸ, ᱯᱷᱳᱱ ᱨᱮ ᱢᱚᱡᱽ ᱜᱮ ᱧᱮᱞᱚᱜ ᱠᱟᱱᱟ, ᱵᱟᱝ ᱧᱮᱞᱚᱜ ᱠᱟᱱᱟ, ᱢᱚᱡᱽ ᱜᱮ ᱧᱮᱞᱚᱜ ᱠᱟᱱᱟ, ᱵᱟᱝ ᱧᱮᱞᱚᱜ ᱠᱟᱱᱟ᱾ ᱦᱮᱸ, ᱢᱚᱡᱽ ᱜᱮ ᱧᱮᱞᱚᱜ ᱠᱟᱱᱟ᱾ ᱦᱮᱸ? ᱵᱟᱝ ᱧᱮᱞᱚᱜ ᱠᱟᱱᱟ, ᱧᱮᱞᱚᱜ ᱠᱟᱱᱟ᱾ ᱵᱟᱝ ᱧᱮᱞᱚᱜ ᱠᱟᱱᱟ, ᱧᱮᱞᱚᱜ ᱠᱟᱱᱟ᱾ ᱦᱮᱸ᱾ ᱨᱚᱱᱱᱤ ᱵᱷᱮᱞᱮᱱᱴᱚᱥᱚᱱ, ᱵᱷᱮᱞᱮᱱᱴᱮᱥᱚᱱ ᱠᱤ ᱵᱷᱮᱞᱮᱱᱟᱥ? ᱵᱷᱮᱞᱮᱱᱥᱮᱱ, ᱵᱷᱮᱞᱮᱱᱴᱤᱱᱳ᱾ ᱨᱚᱱᱤ, ᱨᱚᱱᱤ said hi, hello Ronnie. Comment ᱠᱚᱨ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱢᱟ ᱟᱢ ᱜᱮ ᱧᱮᱞᱚᱜ ᱢᱮ ᱢᱟ᱾ ᱢᱮᱨᱤ ᱟᱸᱠᱷ ᱢᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱢᱚᱡᱽ ᱧᱮᱞᱚᱜ ᱠᱟᱱ ᱫᱚ? ᱢᱚᱡᱽ ᱵᱟᱝ ᱧᱮᱞᱚᱜ ᱠᱟᱱ ᱛᱟᱭᱟ᱾ ᱚᱸᱰᱮ ᱧᱮᱞᱚᱜ ᱠᱟᱱ ᱛᱤᱧᱟᱹ, ᱚᱸᱰᱮ, ᱚᱸᱰᱮ᱾ ᱚᱠᱟᱨᱮ ᱧᱮᱞᱚᱜ ᱠᱟᱱᱟ? ᱮ, ᱟᱨ ᱟᱢ ᱛᱤᱱ ᱨᱮ ᱚᱠᱚ ᱠᱚ ᱚᱞ ᱞᱟᱹᱭ ᱠᱟᱜ ᱢᱮ, ᱮᱠᱷᱚᱱ ᱚᱱᱟ ᱠᱚᱜᱮ ᱤᱭᱟᱹ ᱵᱟᱲᱟᱭ ᱫᱟᱭ᱾ ᱪᱚᱞᱚ ᱚᱞ ᱢᱮ᱾ ᱚᱞ ᱜᱚᱞ ᱢᱮ, ᱠᱚ ᱠᱚ ᱚᱞ ᱜᱚᱞ ᱢᱮ᱾ ᱚᱞ ᱜᱚᱞᱟᱹᱧ᱾ ᱟᱫᱚ ᱨᱩᱣᱟᱹᱲ ᱫᱚ? ᱯᱮᱸᱭᱟᱡᱽ ᱯᱮ ᱡᱚᱢ ᱠᱟᱜᱼᱟ, ᱟᱢ ᱡᱚᱢ ᱠᱟᱜ ᱯᱮᱸᱭᱟᱡᱽ? ᱨᱩᱣᱟᱹᱲ᱾ ᱵᱟᱝ᱾ ᱦᱮᱸ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ, ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱥᱟᱢᱟᱝ ᱢᱮ, ᱟᱢ ᱫᱚ ᱚᱠᱟ ᱥᱮᱱ ᱥᱟᱢᱟᱝ ᱠᱟᱫᱟ? ᱱᱚᱛᱮ ᱥᱟᱢᱟᱝ ᱢᱮ᱾ जल्दी जल्दी कमेंट कीजिए, लाइक कीजिए। कैसे हो आप लोग, कमेंट में बताइए जल्दी जल्दी। ᱚᱱᱛᱮ ᱢᱟ ᱧᱩᱛ ᱜᱮ᱾ ᱦᱮᱸ, ᱱᱚᱛᱮ ᱥᱟᱵ ᱢᱮ᱾ ᱟᱨ ᱥᱤᱞᱮᱴ ᱩᱰᱩᱠ ᱢᱮ, ᱥᱤᱞᱮᱴ ᱩᱰᱩᱠ ᱢᱮ᱾ ᱥᱤᱞᱮᱴ ᱨᱮᱫᱚ ᱵᱟᱝ, ᱠᱷᱟᱛᱟ ᱨᱮ ᱚᱞᱟ᱾ ᱠᱷᱟᱛᱟ ᱨᱮ ᱵᱟᱢ ᱚᱞ ᱫᱟᱲᱮᱭᱟᱜ ᱠᱟᱱᱟ᱾ ᱨᱩᱞ ᱛᱮᱢ ᱚᱞᱟ, ᱨᱩᱞ ᱛᱮ᱾ ᱨᱩᱞ ᱛᱮᱜᱮ ᱛᱚᱧ ᱚᱞᱟ᱾ ᱦᱮᱸ᱾ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ, ᱡᱚᱞᱫᱤ ᱡᱚᱞᱫᱤ ᱚᱠᱟ ᱞᱟᱝ ᱪᱮᱱᱮᱞ ᱠᱟᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱟᱵᱟᱨ᱾ ᱨᱚᱲ ᱠᱟᱛᱷᱟ ᱜᱮ ᱵᱟᱭ ᱟᱸᱡᱚᱢᱟ, ᱩᱱᱠᱤ ᱜᱮ ᱛᱟᱞᱮᱭᱟ ᱱᱩᱭ ᱫᱚ᱾ ᱟᱨ ᱨᱟᱸᱜᱟᱜ ᱟᱭ᱾ ᱟᱨ ᱩᱥᱟᱹᱨᱟ ᱛᱮ ᱡᱚᱭᱮᱱ ᱜᱚᱫ ᱛᱟᱵᱚᱱ ᱯᱮ᱾ ᱪᱮᱫ ᱞᱮᱠᱟ ᱵᱟᱝ ᱨᱮᱭᱟᱲᱮᱫ ᱢᱮᱭᱟ? ᱚᱱᱟ ᱠᱚ ᱵᱟᱝ ᱨᱮᱭᱟᱲᱮᱫ ᱢᱮᱭᱟ? ᱱᱤᱭᱟᱹ, ᱱᱤᱭᱟᱹ, ᱱᱤᱭᱟᱹ᱾ ᱦᱮᱸ? ᱪᱮᱫ ᱤᱧ ᱞᱟᱜᱟᱣ ᱠᱟᱛᱟᱢᱟ? ᱵᱮᱨᱮᱫ ᱢᱮ᱾ ᱵᱮᱨᱮᱫ ᱢᱮ, ᱪᱮᱫ ᱤᱧ ᱞᱟᱜᱟᱣ ᱠᱟᱛᱟᱢᱟ? ᱚᱞᱟ᱾ ᱵᱮᱨᱮᱫ ᱢᱮ ᱱᱟ᱾ ᱪᱮᱫ ᱞᱟᱜᱟᱣ ᱠᱟᱛᱟᱢᱟ ᱪᱮᱫ? ᱵᱮᱨᱮᱫ ᱢᱮ᱾ ᱚᱱᱟ ᱫᱚ ᱦᱚᱞᱟᱢ ᱚᱞ ᱠᱟᱜ ᱛᱟᱦᱮᱸᱜᱼᱟ, ᱛᱮᱦᱮᱧ ᱚᱞ ᱢᱮ᱾ ᱯᱨᱚᱛᱷᱚᱢ ᱠᱷᱚᱡ ᱚᱞ ᱢᱮ᱾ ᱦᱚᱞᱟ ᱚᱞ ᱚᱞ ᱛᱩᱞᱩᱡ ᱵᱟᱢ ᱚᱞ ᱪᱟᱵᱟ ᱟᱠᱟᱜᱼᱟ᱾ ᱚᱸᱰᱮ ᱠᱷᱚᱡ᱾ ᱚᱸᱰᱮ ᱠᱷᱚᱡ, ᱚᱸᱰᱮ ᱠᱷᱚᱡ ᱚᱞ ᱢᱮ, ᱱᱚᱸᱰᱮ ᱠᱷᱚᱡ᱾ ᱟᱫᱚ ᱱᱚᱣᱟ ᱠᱚ ᱛᱟᱦᱞᱮ ᱱᱚᱱᱛᱮ ᱵᱟᱹᱧ ᱚᱞ ᱫᱟᱲᱮᱭᱟᱜᱼᱟ᱾ ᱦᱮᱸ? ᱱᱚᱣᱟ ᱠᱚ ᱱᱚᱱᱛᱮ ᱵᱟᱹᱧ ᱚᱞ ᱠᱚᱢᱮᱱᱴ ᱠᱤᱡᱤᱭᱮ, ᱡᱚᱞᱫᱤ ᱡᱚᱞᱫᱤ ᱠᱚᱢᱮᱱᱴ ᱠᱤᱡᱤᱭᱮ, ᱠᱚᱢᱮᱱᱴ ᱠᱤᱡᱤᱭᱮ, ᱟᱨ ᱩᱥᱟᱹᱨᱟ ᱩᱥᱟᱹᱨᱟ ᱛᱮ ᱡᱚᱭᱮᱱᱚᱜ ᱛᱟᱵᱚᱱ ᱯᱮ ᱞᱟᱭᱤᱵᱷ ᱨᱮ᱾ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱞᱟᱹᱭ ᱛᱟᱵᱚᱱ ᱯᱮ ᱡᱚᱞᱫᱤ ᱡᱚᱞᱫᱤ᱾ ᱩᱱᱤ ᱪᱤᱠᱟᱹᱜ ᱠᱟᱱᱟ? ᱩᱱᱤ ᱪᱩᱯᱪᱟᱯ ᱫᱩᱲᱩᱵ ᱛᱷᱤᱨ ᱠᱚᱜ ᱢᱮ᱾ ᱟᱢ ᱡᱮᱞ ᱠᱚᱜ ᱢᱮ, ᱟᱢ ᱪᱮᱫ ᱞᱮᱠᱟᱢ ᱮᱱᱮᱡ ᱠᱟᱱ ᱛᱟᱵᱚᱱ ᱛᱟᱦᱮᱸ, ᱮᱱᱮᱡ ᱢᱮᱥᱮ᱾ ᱱᱚᱛᱮ ᱮᱱᱮᱡ ᱢᱮ᱾ ᱮᱱᱮᱡ ᱢᱮᱥᱮ, ᱮᱱᱮᱡ ᱢᱮᱥᱮ, ᱟᱢ ᱮᱱᱮᱡ ᱛᱟᱵᱚᱱ ᱢᱮᱥᱮ᱾ ᱠᱤᱪᱨᱤᱡ ᱫᱚᱢ ᱛᱤᱥ ᱦᱚᱸ ᱵᱟᱝ, ᱠᱤᱪᱨᱤᱡ ᱰᱟᱝ ᱨᱮ ᱫᱚᱦᱚ ᱠᱟᱜ ᱢᱮᱥᱮ᱾ ᱚᱱᱟ, ᱦᱮᱸ᱾ ᱦᱳᱭ᱾ ᱟᱪᱪᱷᱟ, ᱤᱧ ᱵᱟᱵᱟ ᱨᱮ᱾ ᱠᱟᱡᱟᱠ ᱧᱮᱞᱚᱜ ᱠᱟᱱ ᱛᱟᱞᱮᱭᱟ᱾ ᱦᱮᱸ, ᱦᱮᱸ, ᱮᱱᱮᱡ ᱢᱮ ᱢᱟ, ᱢᱚᱡᱽ ᱜᱮᱢ ᱧᱮᱞᱚᱜ ᱠᱟᱱᱟ᱾ ᱦᱮᱸ, ᱥᱩᱜ ᱞᱟᱠᱟᱭ ᱢᱮ᱾ ᱦᱮᱸ, ᱥᱩᱜ ᱞᱟᱠᱟᱭ᱾ ᱧᱮᱞ ᱯᱮ ᱪᱮᱫ ᱞᱮᱠᱟ ᱥᱩᱜ ᱞᱟᱠᱟᱭ ᱦᱚᱨᱚᱜ ᱮᱫ ᱠᱟᱱ ᱛᱟᱞᱮᱭᱟ ᱵᱮᱞ᱾ ᱟᱞᱮ ᱢᱚᱱᱰᱤ ᱛᱮ, ᱟᱞᱮ ᱜᱤᱫᱽᱨᱟᱹ ᱦᱚᱯᱚᱱ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱱᱚᱣᱟ ᱫᱚ ᱪᱤᱠᱟᱹ ᱪᱚ ᱢᱚᱱᱛᱮ ᱫᱷᱟᱹᱵᱤᱡ ᱚᱞᱟ? ᱦᱮᱸ? ᱱᱚᱣᱟ ᱫᱚ ᱛᱟᱦᱞᱮ ᱪᱤᱠᱟᱹ ᱪᱚ ᱢᱚᱱᱛᱮ ᱫᱷᱟᱹᱵᱤᱡ ᱚᱞᱟ? ᱚᱱᱟ ᱫᱚ ᱚᱞ ᱵᱟᱝ ᱦᱩᱭᱩᱜ ᱛᱟᱢᱟ, ᱟᱢ ᱯᱨᱚᱛᱷᱚᱢ ᱠᱷᱚᱡ ᱠᱚ ᱠᱷᱚ ᱚᱞ ᱢᱮ, ᱚᱱᱟ ᱪᱟᱵᱟᱭᱮᱱᱟ᱾ ᱯᱨᱚᱛᱷᱚᱢ ᱠᱷᱚᱡ ᱠᱚ ᱠᱷᱚ ᱚᱞ ᱢᱮ, ᱚᱸᱰᱮ ᱠᱷᱚᱡ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱚᱢᱮᱱᱴ ᱜᱚᱫ ᱛᱟᱵᱚᱱ ᱯᱮ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱡᱩᱫᱤ ᱤᱭᱟᱹ ᱛᱟᱨᱯᱚᱨᱮ ᱯᱩᱪᱷᱟᱹᱣ ᱜᱚᱫ ᱠᱟᱛᱮ ᱯᱮ᱾ ᱯᱩᱪᱷᱟᱹᱣ ᱢᱮ ᱛᱟᱦᱞᱮ᱾ ᱠᱚᱢᱮᱱᱴ ᱠᱚᱢᱮᱱᱴ ᱛᱟᱵᱚᱱ ᱯᱮ, ᱡᱟᱦᱟᱸ ᱧᱮᱞ ᱢᱮᱛᱟ ᱠᱚ ᱵᱟᱠᱚ ᱚᱞ ᱢᱮ, ᱟᱸᱡᱚᱢ᱾ ᱚᱸᱰᱮ ᱤᱧ ᱪᱮᱫ ᱞᱮᱠᱟᱧ ᱚᱞ ᱠᱟᱫᱟ, ᱚᱱᱠᱟ ᱯᱚᱨ ᱯᱚᱨ ᱚᱞ ᱤᱫᱤ ᱢᱮ, ᱠᱚ ᱠᱚ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱞᱟᱭᱤᱠ ᱨᱮ ᱡᱚᱭᱮᱱᱚᱜ ᱛᱟᱵᱚᱱ ᱯᱮ᱾ ᱚᱝᱜᱚᱱᱵᱟᱲᱤ᱾ ᱟᱹᱣᱨᱤ ᱠᱚ᱾ ᱦᱮᱸ, ᱡᱚᱢᱟᱜ ᱵᱚᱱ ᱟᱹᱜᱩᱭᱟ ᱦᱟᱸᱜ᱾ ᱯᱤᱴᱯᱟᱲᱤᱭᱟ ᱫᱷᱟᱹᱵᱤᱡ ᱤᱭᱟᱹ ᱠᱟᱛᱮ ᱢᱮ᱾ ᱯᱤᱴᱯᱟᱲᱤᱭᱟ ᱫᱷᱟᱹᱵᱤᱡ ᱪᱚ ᱠᱟᱛᱮ ᱢᱮ᱾ ᱟᱨ ᱠᱩᱪᱟᱹᱣ ᱢᱮ, ᱟᱢ ᱛᱮ ᱠᱩᱪᱟᱹᱣ ᱢᱮ᱾ ᱟᱢ ᱛᱮ ᱢᱩᱪᱟᱹᱣ ᱢᱮ᱾ ᱦᱟᱭ ᱠᱩᱢ, ᱦᱟᱭ᱾ ᱦᱮᱸ? ᱦᱮᱸ, ᱢᱩᱪᱟᱹᱣ ᱵᱟᱝ ᱛᱟᱦᱮᱱᱟ, ᱟᱢ ᱪᱚᱴ ᱨᱮ ᱢᱮᱱᱟᱢ, ᱢᱩᱪᱟᱹᱣ ᱢᱮ᱾ ᱞᱟᱭᱤᱠ ᱨᱮ ᱡᱚᱭᱮᱱᱚᱜ ᱛᱟᱵᱚᱱ ᱯᱮ ᱟᱨ ᱟᱹᱞᱤᱧᱟᱜ ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ ᱛᱟᱵᱚᱱ ᱯᱮ ᱡᱚᱞᱫᱤ ᱡᱚᱞᱫᱤ ᱟᱨ ᱞᱟᱭᱤᱠ ᱨᱮ ᱡᱚᱭᱮᱱᱚᱜ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚ ᱢᱮᱛᱟᱜᱼᱟ? ᱞᱟᱜᱟᱣ ᱵᱚᱱᱟ᱾ ᱟᱨ ᱚᱞ ᱢᱮ, ᱮᱱᱟᱱ ᱠᱷᱚᱱ ᱢᱮᱛᱟᱭ ᱠᱟᱱᱟ, ᱚᱞ ᱢᱮ, ᱚᱞ ᱢᱮ, ᱮᱠᱷᱚᱱᱳ ᱵᱟᱭ ᱚᱞ ᱠᱟᱜᱼᱟ, ᱧᱮᱞ ᱢᱮ᱾ आप कमेंट कीजिए, कैसे हो आप लोग, कमेंट में बताइए, और जल्दी जल्दी कमेंट करो। ᱪᱮᱫ ᱯᱤᱴ ᱯᱟᱲᱮ ᱫᱮᱵᱮ? और लाइक के ज्वाइन हो जाओ, जल्दी जल्दी लाइक के ज्वाइन हो जाओ, कमेंट कीजिए, लाइक के। ᱛᱟᱦᱞᱮ ᱮᱠᱮᱱ ᱢᱤᱫ ᱠᱩᱴᱤ ᱟᱹᱞᱩᱧ ᱮᱢᱟᱢᱟ, ᱡᱤᱞ ᱩᱛᱩ ᱵᱟᱹᱧ ᱮᱢᱟᱢᱟ᱾ ᱟᱨ ᱩᱥᱟᱹᱨᱟ ᱩᱥᱟᱹᱨᱟ ᱦᱤᱡᱩᱜ ᱯᱮ, ᱦᱮᱸ, ᱦᱮᱸ, ᱦᱮᱸ᱾ ᱪᱚᱠᱞᱮᱴ ᱵᱟᱭ ᱢᱮᱱᱟ᱾ ᱵᱟᱢ ᱧᱟᱢᱟ ᱛᱚ, ᱩᱥᱟᱹᱨᱟ ᱩᱥᱟᱹᱨᱟ ᱵᱟᱢ ᱚᱞᱟ ᱛᱚ ᱪᱤᱠᱟᱢ ᱧᱟᱢᱟ? ᱛᱷᱚᱲᱤ ᱪᱮᱫ ᱠᱚᱯᱮ ᱪᱤᱠᱟᱹ ᱵᱟᱲᱟᱭᱮᱫᱟ? ᱚᱞ ᱢᱮ ᱛᱟᱦᱞᱮ, ᱧᱮᱞ᱾ ᱚᱱᱟ ᱵᱟᱢ ᱚᱞ ᱠᱟᱜ, ᱚᱞ ᱢᱮ᱾ ᱧᱮᱞ ᱧᱟᱢᱚᱜ ᱠᱟᱱ ᱜᱮᱭᱟ᱾ ᱚᱞ ᱢᱮ, ᱚᱠᱟᱨᱮ ᱪᱮᱫ ᱯᱤᱴ ᱯᱟᱲᱮ ᱫᱮᱵᱮ ᱢᱩᱪᱟᱹᱫ ᱛᱟᱢᱟ? ᱦᱮᱸ, ᱯᱤᱴ ᱯᱟᱲᱮ ᱪᱤᱠᱟᱹᱱᱟ? ᱟᱢ ᱡᱩᱫᱟᱹᱛᱮ ᱚᱞ ᱢᱮ, ᱡᱩᱫᱟᱹᱛᱮ ᱚᱞ ᱢᱮ᱾ ᱩᱱᱤ ᱮᱢᱚᱱ ᱠᱚᱴᱮᱡ ᱴᱷᱟᱭ ᱴᱷᱟᱭ ᱠᱚᱴᱮᱡ᱾ ᱟᱹᱰᱤ ᱟᱥᱠᱮᱛ ᱮ ᱟᱹᱭᱠᱟᱹᱣ ᱫᱟ, ᱚᱞ ᱮᱢ ᱢᱮᱛᱟᱭ ᱠᱷᱟᱡ ᱜᱮ ᱟᱨ ᱟᱥᱠᱮᱛᱚᱜᱼᱟᱭ᱾ ᱡᱩᱫᱟᱹᱛᱮ ᱚᱞ ᱢᱮ, ᱡᱩᱫᱟᱹᱛᱮ᱾ ᱪᱟᱞᱟᱜ ᱢᱮ, ᱪᱟᱞᱟᱜ᱾ ᱫᱟᱜ ᱵᱟᱹᱧ ᱟᱹᱜᱩ ᱠᱟᱫᱟ, ᱱᱚᱝᱨᱟ ᱜᱮᱭᱟ ᱫᱟᱜ᱾ ᱡᱩᱫᱟᱹᱛᱮ ᱚᱞ ᱢᱮ, ᱡᱩᱫᱟᱹᱛᱮ᱾ ᱩᱱᱤ ᱢᱮ ᱪᱤᱠᱟᱹᱧ ᱵᱟᱲᱟᱭᱟ? ᱟᱢ ᱚᱱᱠᱟ ᱜᱮᱢ ᱚᱞᱮᱫ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱡᱚᱞᱫᱤ ᱡᱚᱞᱫᱤ᱾ ᱢᱟᱱᱮ ᱩᱱᱟᱹᱜ ᱜᱟᱱ ᱨᱩᱞᱮᱢ ᱥᱟᱵ ᱠᱟᱜ ᱛᱟᱦᱮᱸᱜᱼᱟ, ᱱᱤᱛᱚᱝ ᱨᱩᱞᱮᱢ ᱥᱮᱸᱫᱽᱨᱟᱭᱮᱫᱟ? ᱚᱱᱟ ᱠᱚᱫᱚ ᱨᱩᱞ ᱫᱚ ᱵᱟᱝ ᱠᱟᱱᱟ᱾ ᱵᱷᱟᱹᱜᱤ ᱛᱮ ᱪᱷᱚᱞᱟᱭ ᱫᱟᱹᱧ᱾ ᱫᱟᱫᱟ ᱵᱟᱝ᱾ ᱢᱮᱛᱟᱭ ᱵᱟᱝ, ᱵᱟᱹᱧ ᱧᱟᱢ ᱠᱟᱜᱼᱟ᱾ ᱟᱞᱚᱢ ᱥᱟᱵ ᱠᱟᱜ ᱛᱟᱭᱟ᱾ ᱟᱢ ᱛᱚ ᱯᱮ ᱥᱟᱵ ᱠᱟᱫᱟ, ᱪᱮᱫ ᱮᱢ ᱧᱟᱢᱟ? ᱪᱮᱫ ᱥᱟᱹᱜᱟᱹᱭ ᱥᱟᱵ ᱯᱷᱳᱱ ᱫᱟᱹᱧ? ᱪᱤᱠᱟᱹᱧ ᱵᱟᱲᱟᱭᱟ ᱪᱮᱫ ᱥᱟᱹᱜᱟᱹᱭ ᱯᱷᱳᱱ ᱫᱟ? ᱵᱟᱝ ᱜᱮᱫ ᱠᱚᱜᱼᱟ ᱚᱱᱟ ᱚᱞ ᱞᱟᱦᱟ ᱜᱮᱫ᱾ ᱵᱟᱝ ᱜᱮᱫ᱾ ᱟᱞᱮ ᱴᱷᱮᱱ ᱫᱟᱜ ᱵᱟᱹᱱᱩᱜᱼᱟ᱾ ᱟᱞᱮ ᱴᱷᱮᱱ ᱵᱟᱹᱱᱩᱜᱼᱟ᱾ ᱫᱟᱜ ᱵᱟᱹᱱᱩᱜᱼᱟ? ᱫᱟᱜ᱾ ᱫᱟᱜ ᱟᱹᱜᱩᱭ ᱢᱮ, ᱫᱟᱜ᱾ ᱞᱟᱹᱭᱟᱭ ᱜᱤᱧ ᱜᱟᱯᱟ ᱵᱟᱝ ᱦᱩᱭᱩᱜᱼᱟ, ᱤᱧ ᱫᱟᱜ ᱵᱟᱹᱧ ᱧᱟᱢ ᱞᱮᱫᱟ᱾ ᱚᱱᱟ ᱯᱷᱳᱱᱤᱧ ᱞᱟᱹᱭᱮᱫ ᱠᱟᱱ ᱛᱟᱦᱮᱸ, ᱦᱤᱲᱤᱧ ᱠᱮᱫᱟ᱾ ᱡᱮ ᱜᱟᱯᱟ ᱟᱹᱞᱩ ᱨᱮ ᱫᱟᱜ ᱦᱩᱭᱩᱜᱼᱟ᱾ ᱚᱱᱮ ᱦᱟᱸᱜ ᱵᱟᱲᱟᱭ ᱠᱟᱱᱟ᱾ 50 ᱫᱷᱟᱹᱵᱤᱡ ᱠᱷᱚᱡ ᱟᱲᱟᱜ ᱤᱧ ᱠᱤᱱᱛᱩ᱾ ᱟᱢ ᱚᱞ ᱢᱮ, ᱠᱚ ᱠᱷᱚ ᱚᱞ ᱢᱮ᱾ ᱪᱩᱯᱪᱟᱯ ᱚᱞ ᱢᱮ᱾ ᱪᱩᱯᱪᱟᱯ ᱚᱞ ᱜᱚᱫ ᱢᱮ, ᱠᱚ ᱠᱷᱚ ᱚᱞ ᱜᱚᱫ ᱢᱮ᱾ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱦᱮᱱᱟᱜ ᱯᱮᱭᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱩᱥᱟᱹᱨᱟ ᱡᱚᱭᱮᱱ ᱜᱚᱫᱚᱜ ᱛᱟᱵᱚᱱ ᱯᱮ᱾ ᱚᱸᱰᱮ ᱫᱩᱲᱩᱵ ᱢᱮ᱾ ᱚᱸᱰᱮ ᱫᱩᱲᱩᱵ ᱠᱚᱜ ᱢᱮ, ᱫᱩᱲᱩᱵ ᱠᱚᱜ ᱢᱮ᱾ ᱚᱸᱰᱮᱢ ᱫᱩᱲᱩᱵᱼᱟ ᱦᱟᱸᱜ, ᱫᱩᱲᱩᱵᱼᱟ ᱦᱟᱸᱜ, ᱫᱩᱲᱩᱵᱼᱟ ᱦᱟᱸᱜ᱾ ᱱᱩᱠᱩ ᱠᱚ ᱦᱚᱪᱚᱭ ᱠᱟᱱᱟ᱾ ᱦᱳᱭ᱾ ᱵᱟᱝ ᱧᱮᱞᱚᱜ ᱠᱟᱱᱟ᱾ ᱧᱮᱞᱚᱜ ᱟᱢᱟᱜ᱾ ᱤᱧ ᱧᱮᱞᱟ᱾ ᱧᱮᱞ ᱢᱮ᱾ ᱜᱩᱲ ᱯᱤᱴᱷᱟᱹ, ᱜᱩᱲ ᱯᱤᱴᱷᱟᱹ, ᱜᱩᱲ ᱯᱤᱴᱷᱟᱹ, ᱜᱩᱲ ᱯᱤᱴᱷᱟᱹ᱾ ᱱᱤᱛᱚᱜ ᱚᱱᱟ ᱯᱤᱴᱷᱟᱹ ᱟᱹᱜᱩᱭ ᱢᱮᱥᱮ ᱵᱟᱭᱨᱟ, ᱜᱩᱲ ᱯᱤᱴᱷᱟᱹ᱾ ᱩᱱᱤ ᱯᱮᱭᱟ ᱟᱹᱜᱩᱭ ᱢᱮ᱾ 10 ᱴᱟᱠᱟ ᱠᱟᱛᱮ᱾ ᱯᱤᱴᱷᱟᱹ ᱡᱚᱢᱟᱵᱚᱱ᱾ ᱦᱮᱸ, ᱯᱤᱴᱷᱟᱹ᱾ ᱟᱨ ᱤᱧ ᱟᱨ ᱟᱢ᱾ ᱤᱧ ᱟᱨ ᱟᱢ ᱵᱚᱱ ᱡᱚᱢᱟ, ᱯᱤᱴᱷᱟᱹ ᱵᱚᱱ ᱡᱚᱢᱟ᱾ ᱪᱟᱞᱟᱜ ᱢᱮ ᱫᱩ, ᱟᱹᱜᱩᱭ ᱛᱟᱵᱚᱱ ᱢᱮ ᱫᱩ᱾ ᱢᱚᱡᱽ ᱜᱮ ᱧᱮᱞᱚᱜ ᱠᱟᱱᱟ᱾ ᱦᱮᱸ, ᱢᱚᱡᱽ ᱜᱮᱢ ᱧᱮᱞᱚᱜ ᱠᱟᱱᱟ ᱢᱟ᱾ ᱤᱭᱟᱹ ᱵᱟᱵᱟᱨᱮ, ᱱᱟᱹᱠᱤᱡ ᱠᱟᱱ ᱞᱮᱠᱟ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱ ᱛᱟᱞᱮᱭᱟ, ᱧᱮᱞᱚᱜ ᱠᱟᱱᱟ᱾ ᱞᱟᱭᱤᱠ ᱠᱚᱨ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱭᱤᱠ ᱠᱚᱨ ᱛᱟᱵᱚᱱ ᱯᱮ᱾ ᱧᱮᱞᱚᱜ ᱟᱹᱧ ᱦᱟᱱᱛᱮ᱾ ᱦᱮᱸ, ᱧᱮᱞᱚᱜ ᱟᱢ᱾ ᱦᱟᱱᱛᱮ᱾ ᱵᱟᱵᱟᱨᱮ, ᱟᱹᱰᱤ ᱪᱮᱦᱨᱟᱢ ᱧᱮᱞᱚᱜ ᱠᱟᱱᱟ᱾ ᱛᱤᱱᱟᱹᱜ ᱢᱚᱡᱽ ᱮ ᱧᱮᱞᱚᱜ ᱠᱟᱱᱟ, ᱧᱮᱞᱮ ᱛᱟᱵᱚᱱ ᱯᱮ, ᱞᱟᱭᱤᱠ ᱠᱚᱨ ᱛᱟᱵᱚᱱ᱾ ᱟᱹᱰᱤ ᱢᱚᱡᱽ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱛᱟᱭᱱᱚᱢ ᱥᱮᱫ ᱧᱮᱞ ᱛᱟ, ᱛᱟᱭᱱᱚᱢ ᱥᱮᱫ ᱧᱮᱞ ᱛᱟ᱾ ᱚᱠᱟ ᱛᱟᱭᱱᱚᱢ ᱥᱮᱫ? ᱦᱮᱸ, ᱛᱟᱭᱱᱚᱢ᱾ ᱦᱮᱸ, ᱧᱮᱞ ᱠᱤᱫᱟᱹᱧ, ᱛᱟᱭᱱᱚᱢ ᱥᱮᱫ ᱤᱧ ᱧᱮᱞ ᱠᱮᱫᱟ᱾ ᱦᱮᱸ, ᱟᱹᱰᱤ ᱢᱚᱡᱽ ᱮᱢ ᱥᱩᱴ ᱠᱟᱱᱟ᱾ ᱟᱹᱰᱤ ᱢᱚᱡᱽ᱾ ᱦᱮᱸ, ᱟᱹᱰᱤ ᱢᱚᱡᱽ ᱟᱨ ᱮᱢ ᱥᱩᱴ᱾ ᱤᱧ ᱞᱮᱠᱟ ᱚᱠᱚᱭ ᱦᱚᱸ ᱵᱟᱝ ᱵᱟᱰᱟᱭ᱾ ᱵᱟᱠᱚ ᱵᱟᱰᱟᱭᱟ ᱛᱚ᱾ ᱟᱢ ᱞᱮᱠᱟ ᱚᱠᱚᱭ ᱦᱚᱸ ᱵᱟᱠᱚ ᱵᱟᱰᱟᱭᱟ᱾ ᱚᱱᱟ ᱵᱚᱪᱚᱠᱟ, ᱟᱞᱚᱢ ᱡᱚᱴᱮᱫᱟ᱾ ᱠᱷᱟᱡ ᱵᱚᱱᱫᱚ ᱵᱟᱝ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱮ ᱪᱟ, ᱮ ᱪᱟ, ᱛᱤᱱᱟᱹᱜ ᱮᱢ ᱠᱷᱩᱪᱨᱟᱹ ᱠᱮᱫᱟ? ᱯᱮᱭᱟ᱾ ᱠᱷᱩᱪᱨᱟᱹ ᱪᱟ, ᱠᱷᱩᱪᱨᱟᱹ, 20 ᱴᱟᱠᱟ ᱮᱢ ᱠᱟᱫᱤᱧᱟ ᱠᱷᱩᱪᱨᱟᱹ᱾ ᱠᱷᱩᱪᱨᱟᱹ ᱵᱟᱹᱱᱩᱜ, ᱪᱟᱵᱟᱭᱮᱱ ᱪᱚ ᱠᱷᱩᱪᱨᱟᱹ ᱢᱟ᱾ ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ? ᱛᱮᱦᱮᱧ ᱦᱚᱞᱟ ᱢᱟᱦᱫᱮᱨ ᱜᱮ ᱪᱮᱫᱠᱟ ᱠᱷᱩᱪᱨᱟᱹᱢ ᱪᱟᱵᱟ ᱜᱚᱫ ᱠᱮᱫᱟ᱾ ᱦᱚᱞᱟ ᱢᱟᱦᱫᱮᱨ ᱫᱚ ᱵᱟᱝ, ᱚᱸᱰᱮ ᱠᱟᱹᱣᱰᱤ ᱫᱚ ᱟᱨ ᱱᱤᱭᱟᱹ ᱨᱮ 500 ᱴᱟᱠᱟ ᱛᱟᱦᱮᱸ ᱠᱟᱱ᱾ ᱚᱱᱟᱧ ᱫᱚᱦᱚ ᱠᱟᱜᱼᱟ᱾ ᱟᱢ ᱦᱚᱞᱟ ᱨᱮᱜᱮ ᱩᱱᱟᱹᱜ ᱠᱷᱩᱪᱨᱟᱹᱢ ᱡᱚᱢ ᱪᱟᱵᱟ ᱠᱮᱫᱟ᱾ ᱟᱫᱚ ᱵᱟᱝ ᱞᱟᱜᱟᱜ ᱠᱟᱱᱟ, ᱮ ᱵᱟᱵᱟ ᱨᱮ᱾ ᱟᱹᱣᱲᱤ ᱜᱤᱧ ᱠᱷᱚᱨᱪᱟ ᱠᱟᱜᱼᱟ᱾ ᱠᱚᱢᱮᱱᱴ ᱛᱟᱵᱚᱱ ᱯᱮ ᱡᱚᱞᱫᱤ ᱡᱚᱞᱫᱤ, ᱪᱮᱫ ᱞᱮᱠᱟ ᱢᱮᱱᱟᱜ ᱠᱟᱜ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱩᱱᱤ ᱢᱟ ᱯᱤᱴᱷᱟᱹᱭ ᱫᱮ᱾ ᱪᱮᱫ? ᱟᱢ ᱚᱞ ᱪᱟᱵᱟ ᱞᱟᱦᱟ ᱞᱮᱢ ᱛᱚᱵᱮ ᱡᱮᱢ ᱧᱟᱢᱟ᱾ ᱟᱢ ᱚᱞ ᱪᱟᱵᱟ ᱞᱮᱢ ᱛᱟᱦᱞᱮ ᱧᱟᱢᱟ᱾ ᱢᱤᱫ ᱫᱷᱟᱣ ᱨᱮ ᱵᱟᱠᱚ ᱡᱚᱢ ᱪᱟᱵᱟᱭᱟ, ᱪᱟᱵᱟᱜᱼᱟ᱾ ᱱᱮ, ᱱᱮ᱾ ᱚᱠᱚᱭᱮᱢ ᱫᱟᱲᱮ ᱯᱤᱴᱷᱟᱹ? ᱤᱧ ᱫᱚ ᱯᱤᱴᱷᱟᱹ ᱠᱚᱫᱚ ᱦᱟᱱᱮ ᱜᱩᱲ ᱯᱤᱴᱷᱟᱹ ᱟᱹᱜᱩ ᱠᱟᱜᱼᱟ, ᱚᱱᱟ ᱠᱚᱧ ᱞᱟᱹᱭᱮᱫ ᱠᱟᱱ ᱛᱟᱦᱮᱸᱫ, ᱟᱹᱜᱩ ᱫᱚ ᱵᱟᱹᱧ ᱞᱟᱹᱭ ᱠᱟᱫᱮᱭᱟ᱾ ᱜᱩᱲ ᱯᱤᱴᱷᱟᱹ ᱠᱚ ᱠᱤᱨᱤᱧ ᱟᱹᱠᱷᱨᱤᱧ᱾ ᱛᱮᱦᱮᱧ ᱡᱮᱱᱚ ᱠᱤᱨᱤᱧ ᱠᱚ ᱠᱤᱨᱤᱧ 20 ᱴᱟᱠᱟ ᱛᱮ ᱢᱤᱫᱴᱮᱱ ᱠᱤᱨᱤᱧᱟ᱾ ᱱᱮᱛᱟᱨ ᱠᱷᱩᱪᱨᱟᱹ ᱵᱟᱹᱱᱩᱜ ᱠᱟᱫᱟ, ᱵᱟᱝ ᱮ ᱠᱤᱨᱤᱧ ᱜᱮᱭᱟ᱾ ᱚᱱᱟ ᱛᱮᱜᱮ ᱱᱤᱭᱟᱹ ᱚᱱᱟ ᱜᱩᱲ ᱯᱤᱴᱷᱟᱹ ᱦᱮᱸ᱾ ᱦᱮᱸ᱾ ᱜᱩᱲ ᱯᱤᱴᱷᱟᱹ᱾ ᱱᱤᱭᱟᱹ ᱯᱤᱴᱷᱟᱹ, ᱩᱱᱤ ᱢᱩᱱᱰᱨᱤ ᱫᱚ ᱱᱤᱭᱟᱹ ᱯᱤᱴᱷᱟᱹᱭ ᱟᱹᱜᱩ ᱠᱟᱜᱼᱟ᱾ ᱱᱤᱭᱟᱹ ᱯᱤᱴᱷᱟᱹ ᱛᱩᱞ ᱟᱹᱜᱩ ᱠᱟᱜᱼᱟ᱾ ᱱᱤᱭᱟᱹ ᱱᱟᱜ ᱫᱚ ᱚᱠᱚᱭ ᱢᱮᱱ ᱠᱟᱫᱮ ᱯᱤᱴᱷᱟᱹ ᱟᱹᱜᱩ ᱫᱚ? ᱚᱸᱰᱮ ᱜᱩᱲ ᱯᱤᱴᱷᱟᱹ ᱛᱟᱦᱞᱮ ᱠᱤᱨᱤᱧ ᱢᱮ᱾ 10 ᱴᱟᱠᱟ ᱠᱟᱛᱮ᱾ 10 ᱴᱟᱠᱟ ᱠᱟᱛᱮ᱾ 10 ᱴᱟᱠᱟ ᱠᱟᱛᱮ ᱜᱮ᱾ ᱥᱤᱵᱤᱞ ᱠᱟᱱ ᱛᱟᱞᱮᱭᱟ᱾ ᱵᱟᱝ ᱥᱤᱵᱤᱞᱟ᱾ ᱵᱟᱝ ᱦᱮᱲᱮᱢ ᱠᱟᱱ᱾ ᱪᱷᱚ ᱜᱮᱭᱟ, ᱤᱡ ᱜᱮᱭᱟ ᱵᱟᱝ? ᱪᱷᱚ ᱠᱟᱱᱟ᱾ ᱪᱷᱚ ᱢᱟ᱾ ᱪᱮᱫ ᱞᱮᱠᱟ ᱵᱟᱝ? ᱜᱩᱲ ᱞᱟᱜᱟᱣ ᱢᱮ, ᱛᱟᱢᱟ ᱜᱩᱲ ᱞᱟᱜᱟᱣ ᱢᱮ᱾ ᱜᱩᱲ, ᱜᱩᱲ, ᱟᱞᱮ ᱵᱟᱹᱱᱩᱜ᱾ ᱟᱯᱮ ᱢᱮᱱᱟᱜ ᱯᱮ? ᱟᱵᱟ ᱫᱚ ᱭᱟ ᱦᱮᱲᱮᱢ ᱥᱤᱵᱤᱞᱟ᱾ ᱦᱳᱭ, ᱦᱮᱲᱮᱢ ᱜᱮ ᱥᱤᱵᱤᱞᱟ᱾ ᱟᱯᱮ ᱦᱚᱸ ᱠᱤᱨᱤᱧ ᱢᱮ᱾ ᱟᱨ ᱠᱤᱨᱤᱧ ᱠᱚ ᱦᱟᱸᱜ ᱚᱱᱮ᱾ ᱢᱚᱠᱟᱭ ᱭᱟ ᱛᱟᱛᱟ᱾ ᱠᱤᱨᱤᱧ, ᱤᱭᱟᱹ, ᱵᱚᱲᱚ ᱜᱚ ᱠᱤᱨᱤᱧ ᱢᱮ᱾ ᱵᱚᱲᱚ ᱜᱚ ᱠᱤᱨᱤᱧ ᱦᱟᱸᱜ᱾ ᱜᱩᱲ ᱯᱤᱴᱷᱟᱹ᱾ ᱜᱩᱲ ᱯᱤᱴᱷᱟᱹ᱾ ᱫᱟᱜ ᱛᱮᱯᱮ ᱥᱤᱱᱟ᱾ ᱜᱩᱲ ᱯᱤᱴᱷᱟᱹ, ᱱᱩᱭ ᱜᱩᱲ ᱯᱤᱴᱷᱟᱹ᱾ ᱜᱩᱲ ᱯᱤᱴᱷᱟᱹ᱾ ᱜᱩᱲ ᱯᱤᱴᱷᱟᱹ᱾ ᱭᱟ, ᱜᱩᱲ ᱯᱤᱴᱷᱟᱹ, ᱜᱩᱲ ᱯᱤᱴᱷᱟᱹ᱾ ᱮᱵᱟ, ᱜᱩᱲ ᱯᱤᱴᱷᱟᱹ ᱫᱚ ᱱᱤᱛᱩ᱾ ᱜᱩᱲ ᱯᱤᱴᱷᱟᱹ᱾ ᱚᱨᱛᱟ ᱜᱩᱲ ᱯᱤᱴᱷᱟᱹ ᱫᱚ ᱱᱤᱛᱩ᱾ ᱚᱨ ᱯᱤᱴᱷᱟᱹ ᱵᱮᱱᱟᱣ ᱢᱮ ᱜᱩᱲ ᱯᱤᱴᱷᱟᱹ᱾ ᱚᱨ ᱯᱤᱴᱷᱟᱹ᱾ ᱟᱢ ᱜᱚᱜᱚ ᱫᱟᱞ ᱠᱮᱫᱮᱭᱟ ᱱᱚᱛᱮ ᱨᱟᱜ ᱫᱟᱭ᱾ ᱜᱤᱫᱽᱨᱟᱹ ᱧᱮᱞ ᱠᱟᱛᱮ ᱦᱚᱸ ᱪᱮᱫ ᱮ ᱦᱚᱭ᱾ ᱜᱩᱲ ᱯᱤᱴᱷᱟᱹ, ᱜᱩᱲ ᱯᱤᱴᱷᱟᱹ᱾ ᱠᱟᱱᱟᱭ᱾ ᱠᱚᱢᱮᱱᱴ ᱠᱚᱨᱮ ᱫᱚ ᱩᱥᱟᱹᱨᱟ ᱛᱮ᱾ ᱟᱨ ᱱᱤᱛᱚᱝ ᱫᱚ ᱯᱤᱴᱷᱟᱹ ᱡᱚᱢ ᱦᱩᱭᱩᱜ ᱠᱟᱱᱟ᱾ ᱠᱟᱹᱴᱤᱡ ᱯᱤᱴᱷᱟᱹ ᱟᱹᱜᱩ ᱠᱟᱛᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱵᱟᱯᱮ ᱠᱚᱢᱮᱱᱴ ᱞᱮᱠᱷᱟᱱ ᱫᱚ ᱪᱤᱠᱟᱹᱢ ᱞᱟᱹᱭᱟ, ᱦᱮᱸ? ᱟᱹᱜᱩᱭ ᱢᱮ᱾ ᱟᱹᱜᱩᱭ ᱢᱮ, ᱟᱹᱜᱩᱭ ᱢᱮ᱾ ᱪᱮᱫ? ᱯᱤᱴᱷᱟᱹ ᱫᱚ ᱚᱠᱟᱧ ᱧᱟᱢᱟ? ᱦᱮᱸ, ᱵᱚᱱᱤᱧ ᱟᱹᱜᱩᱭᱟ ᱦᱟᱸᱜ᱾ ᱟᱢ ᱫᱚ ᱵᱟᱨ ᱜᱚᱜᱚ ᱪᱟ ᱤᱥᱤᱱ ᱠᱮᱫᱟ᱾ ᱟᱨ ᱤᱥᱤᱱ ᱠᱮᱫᱟ ᱫᱚ? ᱦᱮᱸ? ᱟᱯᱮᱭᱟᱜ ᱪᱟ ᱢᱮᱱᱟᱜᱼᱟ? ᱟᱯᱮᱭᱟᱜ ᱪᱟ ᱢᱮᱱᱟᱜᱼᱟ? ᱟᱢ ᱜᱚ ᱪᱟ ᱤᱥᱤᱱ ᱠᱮᱫᱟ ᱟᱢ? ᱢᱮᱱᱮᱫ ᱠᱟᱱᱟ ᱟᱢ ᱜᱚ ᱪᱟ ᱤᱥᱤᱱ ᱠᱮᱫᱟ? ᱮᱭ᱾ ᱚᱱᱟ ᱫᱚ ᱡᱮᱢᱚᱱ ᱟᱢ ᱩᱱᱤ ᱴᱷᱮᱱ ᱟᱞᱚᱢ ᱪᱟᱞᱟᱜᱼᱟ᱾ ᱪᱟ ᱦᱚᱸ ᱵᱟᱝ ᱢᱮ, ᱯᱤᱴᱷᱟᱹ ᱦᱚᱸ ᱵᱟᱝ ᱢᱮ᱾ ᱤᱧ ᱫᱚ ᱵᱟᱝ ᱢᱟ᱾ ᱤᱧ ᱫᱚ ᱵᱟᱝ ᱢᱟ, ᱯᱤᱴᱷᱟᱹ ᱵᱟᱝ ᱢᱟ᱾ ᱪᱟ ᱫᱚ ᱵᱟᱝ ᱢᱟ᱾ ᱪᱟ ᱫᱮ᱾ ᱮ ᱜᱚ, ᱪᱟ ᱫᱮ᱾ ᱦᱮᱸ, ᱪᱟ ᱵᱟᱹᱱᱩᱜᱼᱟ᱾ ᱪᱟ ᱵᱟᱹᱱᱩᱜᱼᱟ᱾ ᱟᱢᱟᱜ ᱧᱩ᱾ ᱧᱩ ᱵᱟᱠᱚ ᱧᱩ᱾ ᱞᱚᱞᱚ ᱜᱮᱭᱟ, ᱪᱮᱫᱠᱟᱢ ᱧᱩᱭᱟ ᱞᱚᱞᱚ? ᱞᱮᱴᱨᱤᱱ ᱥᱮᱫ ᱞᱟᱛᱟᱨ ᱨᱮ ᱧᱮᱞ ᱢᱮ᱾ ᱪᱮᱫᱠᱟ ᱞᱚᱞᱚ ᱜᱮᱭᱟ᱾ ᱞᱟᱹᱭ ᱢᱮ ᱢᱤᱫ ᱫᱷᱟᱣ᱾ ᱜᱚ, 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 ᱪᱚ, ᱪᱚ, ᱡᱚ, ᱡᱚ᱾ ᱞᱚᱞᱚ ᱜᱮᱭᱟ᱾ ᱴᱚ, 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 ᱯᱟᱹᱭ, ᱯᱟᱹᱭ, ᱯᱟᱹᱭ᱾ ᱴᱚ, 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 ᱱᱚᱛᱮ ᱱᱚ, ᱚᱱᱛᱮ ᱨᱮ ᱫᱚᱦᱚᱭ ᱢᱮ, ᱚᱱᱛᱮ ᱨᱮ, ᱚᱱᱛᱮ ᱨᱮ ᱫᱚᱦᱚᱭ ᱢᱮ᱾ ᱯᱚ, ᱯᱚ, ᱱᱮ᱾ ᱨᱚ, ᱞᱚ, ᱚᱱᱟ ᱵᱟᱹᱴᱤ ᱠᱚ ᱫᱮ ᱜᱚ᱾ ᱛᱟᱨ ᱵᱚᱲᱚ ᱜᱚᱭ ᱦᱮᱡ ᱞᱮᱱᱟ, ᱵᱚᱲᱚ ᱜᱚᱭ ᱦᱮᱡ ᱞᱮᱱᱟ᱾ ᱟᱢ ᱱᱚᱰᱮᱢ ᱜᱟᱹᱰᱤ ᱪᱟᱵᱟ, ᱟᱢ ᱫᱚ ᱯᱷᱮᱴ ᱮᱢ ᱡᱚᱢᱟ᱾ ᱞᱟᱹᱭ ᱢᱮ᱾ ᱟᱢ ᱚᱱᱟ ᱜᱮ ᱵᱟᱢ ᱚᱞ ᱫᱟᱲᱮᱭᱟᱜ ᱠᱟᱱᱟ, ᱵᱟᱝ ᱦᱟᱸᱜ ᱠᱷᱟᱱ ᱫᱮᱠᱷᱚ᱾ ᱚᱱᱠᱟ ᱠᱷᱚᱭ ᱢᱚᱫᱽᱫᱷᱮ ᱱᱟ ᱥᱚ᱾ ᱱᱤᱝᱠᱟ, ᱦᱮᱸ᱾ ᱛᱟᱨᱯᱚᱨᱮ ᱱᱤᱝᱠᱟ᱾ ᱫᱚᱱ ᱠᱮᱫᱟᱭ ᱱᱟ᱾ ᱤᱧ ᱪᱮᱫ ᱞᱮᱠᱟ ᱠᱚ ᱠᱷᱚᱧ ᱚᱞ ᱠᱟᱜ ᱞᱟᱹᱭ ᱢᱮᱥᱮ, ᱚᱱᱠᱟ ᱠᱚ ᱠᱷᱚ ᱵᱟᱢ ᱚᱞ ᱫᱟᱲᱮᱭᱟᱜ ᱜᱮᱭᱟ? ᱚᱞ ᱫᱟᱲᱮᱭᱟᱜ ᱜᱮᱭᱟ᱾ ᱟᱢ ᱯᱷᱮᱰ ᱱᱚᱰᱮᱢ ᱦᱤᱨᱤᱡ ᱠᱮᱫᱟ᱾ ᱦᱤᱨᱤᱡᱟ᱾ ᱮᱵᱟᱨ ABCD ᱚᱞᱟ᱾ ABCD ᱚᱞ ᱢᱮ᱾ ABCD᱾ ᱛᱟᱨᱯᱚᱨᱮ ᱦᱮᱸ᱾ ᱵᱟᱹᱧ ᱦᱤᱡᱩᱜ, ᱪᱟᱞᱟᱜ ᱢᱮ ᱫᱩ᱾ ᱢᱟᱨᱟᱝ ᱜᱚ᱾ ᱦᱤᱡᱩᱜ, ᱮ ᱵᱟ, ᱢᱟᱨᱟᱝ ᱜᱚ᱾ ᱢᱮᱱᱟᱜ ᱜᱮᱭᱟ, ᱟᱫᱚ ᱱᱤᱛᱚᱜ ᱠᱷᱚᱡ ᱫᱚ ᱯᱷᱳᱱ ᱵᱟᱝ ᱡᱩᱛᱩᱜᱼᱟ, ᱟᱨ ᱢᱤᱫ ᱜᱷᱟᱹᱲᱤᱡ ᱯᱚᱨ᱾ ᱚᱠᱚᱭ? ᱦᱟᱛᱟᱣ ᱟᱹᱜᱩ ᱯᱮ᱾ ᱜᱟᱯᱟ ᱦᱟᱸᱜ ᱤᱧ ᱯᱷᱳᱱ ᱟᱯᱮ᱾ ᱠᱷᱮᱛ ᱮ ᱥᱚᱡᱷᱮᱭᱟ, ᱠᱷᱮᱛ᱾ ᱥᱚᱡᱷᱮ ᱥᱚᱡᱷᱮ ᱵᱟᱡᱮ ᱵᱚᱴᱟ ᱟᱹᱜᱩ᱾ ᱟᱡ ᱫᱚ ᱱᱚᱰᱮ ᱫᱚ ᱞᱟᱦᱟᱨᱮ ᱵᱟᱭ ᱨᱟᱠᱟᱵ ᱛᱟᱦᱮᱸᱫ᱾ ᱞᱚᱥᱚᱫ ᱠᱟᱫᱟᱭ᱾ ᱞᱚᱥᱚᱫ ᱠᱟᱫᱟᱭ? ᱦᱮᱸ, ᱫᱤᱭᱮ ᱢᱮᱱᱫᱟ ᱚᱱᱟ ᱥᱚᱢᱟᱱᱟ ᱵᱚᱞᱮ, ᱠᱷᱟᱹᱞᱤ ᱞᱟᱝ ᱟᱞᱮ ᱦᱩᱲᱩ ᱦᱟᱸᱰᱮ ᱞᱮ ᱜᱮᱫ ᱪᱟᱯᱟ ᱫᱮ, ᱛᱟᱦᱮᱸᱜᱼᱟ᱾ ᱩᱱᱤ ᱥᱚᱢᱟᱱᱟ᱾ ᱱᱚᱰᱮ᱾ ᱟᱨ ᱥᱩᱛᱟᱹ ᱛᱟᱦᱮᱸ ᱠᱟᱱᱟ᱾ ᱟᱨ ᱤᱭᱟᱹ ᱥᱟᱵ ᱟᱹᱜᱩ᱾ ᱩᱱᱤ ᱤᱭᱟᱹ ᱠᱟᱜᱚᱡᱽ ᱵᱟᱨᱚᱱ ᱛᱮᱫᱚ ᱧᱮᱞ ᱠᱟᱜ ᱠᱚᱣᱟ ᱛᱚ᱾ ᱩᱱᱠᱩ ᱞᱟᱹᱭ ᱪᱤᱱᱛᱟᱹ, ᱞᱟᱹᱭ ᱪᱮᱫ ᱠᱚ᱾ ᱟᱞᱮ ᱥᱮᱫ ᱟᱯᱷᱚᱨ ᱠᱟᱜ ᱞᱟᱦᱟᱨᱮ᱾ ᱜᱟᱹᱪᱷᱤ ᱫᱚ ᱦᱟᱨᱟᱭᱮᱱ ᱛᱮ? ᱦᱮᱸ, ᱨᱚᱦᱚᱭ ᱞᱟᱹᱜᱤᱫ ᱮ᱾ ᱚᱱᱟ ᱫᱚ ᱵᱟᱝ, ᱱᱚᱣᱟᱴᱟᱜ ᱱᱚᱰᱮ ᱟᱭᱟᱜ᱾ ᱦᱩᱲᱩ ᱡᱚᱠᱷᱚᱱ ᱜᱮᱫ ᱠᱟᱜ ᱞᱮ᱾ ᱡᱟᱦᱟᱸ ᱠᱚ ᱤᱭᱟᱹ ᱛᱟᱠᱚ ᱠᱚ ᱨᱚᱦᱚᱭᱮᱫ ᱠᱟᱱ ᱛᱟᱦᱮᱸ, ᱥᱟᱨᱟ ᱪᱟᱵᱟ ᱛᱟᱠᱚ, ᱚᱱᱟ ᱠᱚ ᱟᱡ ᱮ ᱨᱚᱦᱚᱭᱟ᱾ ᱚᱱᱟ ᱠᱚᱫᱚ ᱟᱡ ᱮ ᱨᱚᱦᱚᱭᱟ᱾ ᱦᱮᱸ᱾ ᱨᱚᱦᱚᱭ ᱛᱟᱦᱮᱸ ᱠᱟᱱᱟ᱾ ᱩᱱᱠᱩ ᱵᱟᱭ ᱮᱢ ᱠᱟᱜ ᱠᱚᱣᱟ᱾ ᱚᱱᱟ ᱠᱚ ᱞᱟᱹᱭᱫᱟ, ᱚᱱᱟ ᱠᱟᱛᱷᱟᱭ ᱞᱟᱹᱭᱫᱟ᱾ ᱚᱱᱟ ᱠᱚᱫᱚ ᱟᱹᱣᱨᱤᱭᱟᱜᱼᱟ᱾ ᱚᱱᱟ ᱠᱟᱛᱷᱟ ᱜᱮ ᱞᱟᱹᱭᱫᱟ, ᱦᱳᱭ, ᱱᱤᱭᱟᱹ ᱠᱚᱫᱚ ᱵᱟᱭ ᱞᱟᱹᱭᱫᱟ᱾ ᱟᱡ ᱮ ᱨᱚᱦᱚᱭᱟ, ᱚᱱᱟ ᱫᱚ ᱵᱟᱭ ᱞᱟᱹᱭᱫᱟ᱾ ᱚᱱᱟ ᱠᱚᱫᱚ ᱮᱠᱷᱚᱱᱳ ᱟᱹᱣᱨᱤᱭᱟᱜᱼᱟ᱾ ᱩᱱᱤ ᱟᱡ ᱟᱭᱟᱜ ᱠᱷᱮᱛ ᱮᱢ ᱪᱟᱞᱟᱜᱼᱟ, ᱥᱚᱢᱟᱱᱮᱢ ᱪᱟᱞᱟᱜᱼᱟ᱾ ᱦᱮᱸ, ᱚᱸᱰᱮ ᱥᱚᱢᱟᱱ ᱟᱞᱚ ᱠᱚ᱾ ᱟᱭᱟᱜ ᱠᱷᱮᱛ ᱵᱚᱞᱮ ᱥᱚᱢᱟᱱᱮᱢ ᱫᱟᱹᱲ ᱤᱫᱤᱭᱟ, ᱟᱨ ᱟᱢ ᱡᱚᱢ ᱛᱟᱢ ᱠᱟᱹᱢᱤ ᱛᱚᱠᱷᱚᱱ ᱵᱟᱢ ᱟᱸᱡᱚᱢ, ᱵᱟᱭ ᱟᱸᱡᱚᱢ᱾ ᱢᱮᱱ ᱠᱟᱫᱮᱭᱟᱹᱧ ᱛᱚ᱾ ᱠᱟᱹᱴᱤᱡ ᱠᱟᱹᱴᱤᱡ ᱵᱟᱝ ᱡᱩᱛᱩᱜ ᱠᱟᱱ ᱛᱟᱢᱟ᱾ ᱦᱮᱸ, ᱚᱱᱟ ᱞᱟᱹᱴᱩ ᱞᱟᱹᱴᱩᱢ ᱚᱞᱮᱫ ᱠᱟᱱ ᱚᱱᱟ ᱜᱮ ᱴᱷᱤᱠᱚᱜ ᱠᱟᱱᱟ, ᱚᱱᱟ ᱠᱟᱹᱴᱤᱡ ᱠᱟᱹᱴᱤᱡ ᱫᱚ ᱵᱟᱝ ᱦᱩᱭᱩᱜ ᱠᱟᱱ ᱛᱟᱢᱟ ᱚᱱᱟ᱾ ᱢᱮᱱᱮᱫ ᱠᱷᱟᱱ ᱞᱟᱹᱴᱩ ᱞᱟᱹᱴᱩ ᱚᱞ ᱢᱮ᱾ ᱤᱭᱟᱹ ᱛᱟᱦᱞᱮ, ᱦᱩᱲᱩ ᱫᱚ? ᱛᱤᱱᱟᱹᱜ ᱠᱚ ᱟᱹᱠᱷᱨᱤᱧ ᱠᱮᱫᱟ? ᱟᱹᱠᱷᱨᱤᱧ ᱠᱤᱫᱟᱹᱧ ᱡᱚᱛᱚ ᱜᱮ᱾ ᱡᱚᱛᱚ? ᱦᱮᱸ᱾ ᱟᱨ ᱛᱚᱠᱷᱚᱱ ᱵᱚᱱᱫᱚ᱾ ᱤᱧ ᱦᱚᱸ ᱦᱟᱸᱰᱮ ᱧᱮᱞ ᱟᱹᱜᱩ ᱠᱚ ᱛᱚᱵᱮ ᱛᱚ᱾ ᱛᱚ ᱵᱟᱝ ᱤᱧ ᱦᱚᱸ ᱦᱟᱸᱰᱮ᱾ ᱪᱮᱫ? ᱚᱸᱰᱮ ᱠᱷᱚᱱ ᱧᱮᱞ ᱟᱹᱜᱩ ᱠᱤᱱ ᱫᱚᱦᱚ ᱡᱟᱣᱨᱟ ᱟᱠᱟᱫ ᱠᱤᱱ ᱡᱟᱜᱮ᱾ ᱩᱱᱠᱤᱱ ᱫᱚ ᱚᱸᱰᱮ ᱠᱷᱚᱱ ᱛᱩᱞᱟᱹᱣ ᱠᱟᱛᱮ ᱵᱟᱹᱧ ᱦᱟᱛᱟᱣ ᱠᱮᱭᱟ᱾ ᱵᱟᱝ ᱦᱟᱛᱟᱣᱟ᱾ ᱡᱟᱦᱟᱸ ᱫᱚ ᱵᱟᱹᱱᱩᱜ ᱛᱤᱧ᱾ ᱟᱫᱚ ᱤᱧ ᱫᱚ ᱟᱹᱠᱷᱨᱤᱧ ᱠᱟᱛᱮ ᱚᱱᱟ ᱦᱚᱸ ᱵᱟᱹᱧ ᱵᱩᱡᱷᱟᱹᱣᱟ᱾ ᱵᱟᱝ ᱟᱹᱠᱷᱨᱤᱧ ᱞᱮᱠᱷᱟᱱ ᱵᱟᱭ ᱦᱩᱭᱩᱜ ᱠᱟᱱ ᱡᱮ ᱟᱹᱞᱩ ᱨᱮ ᱨᱟᱱ ᱠᱚ ᱠᱤᱨᱤᱧ ᱦᱩᱭᱩᱜ ᱠᱟᱱᱟ᱾ ᱠᱤᱨᱤᱧ ᱢᱟ ᱦᱩᱭᱩᱜ ᱠᱟᱱ ᱛᱟᱢ ᱜᱮ᱾ ᱛᱟᱦᱞᱮ? ᱟᱫᱚ ᱤᱧ ᱫᱚ ᱯᱚᱭᱥᱟ ᱫᱚ ᱵᱟᱹᱧ ᱮᱢᱟ᱾ ᱟᱞᱮ ᱫᱚ ᱨᱟᱱ ᱠᱤᱨᱤᱧ ᱦᱩᱭᱩᱜ ᱠᱟᱱᱟ᱾ ᱟᱨ ᱤᱭᱟᱹ ᱞᱟᱹᱭ ᱫᱤᱧ, ᱟᱫᱚ ᱤᱧ ᱫᱚ ᱠᱩᱢᱵᱽᱲᱩ ᱠᱮᱫ ᱠᱤᱱ ᱥᱮ ᱠᱚ ᱪᱮᱫ? ᱵᱟᱠᱚ ᱠᱩᱞᱤ ᱠᱚ᱾ ᱡᱚᱛᱚ ᱦᱚᱲ ᱠᱚ ᱠᱩᱞᱤ ᱠᱚ᱾ 8 ᱫᱚ ᱚᱱᱠᱟ ᱫᱚ ᱵᱟᱠᱚ ᱚᱞᱟ᱾ ᱪᱮᱫ ᱮᱢ ᱚᱞ ᱫᱟ ᱚᱱᱟ? 8 ᱚᱥᱴᱚᱯᱤᱥᱴᱤ᱾ 8 ᱫᱚ ᱚᱱᱠᱟ ᱪᱮᱫᱟᱜ ᱮᱢ ᱚᱞ ᱫᱟ? ᱚᱱᱠᱟ ᱜᱮ ᱪᱮᱦᱨᱟ ᱚᱞ᱾ ᱚᱱᱠᱟ ᱫᱚ ᱵᱟᱝ, ᱱᱚᱜᱼᱚᱭ ᱱᱚᱝᱠᱟ ᱠᱚ ᱫᱟᱜᱟ, ᱛᱚᱵᱮ ᱡᱮ 8 ᱞᱮᱠᱟ ᱧᱮᱞᱚᱜᱼᱟ᱾ ᱚᱱᱠᱟ ᱜᱮ ᱪᱮᱦᱨᱟ ᱚᱞ᱾ ᱪᱮᱦᱨᱟ ᱫᱚ ᱚᱱᱠᱟ ᱫᱚ ᱵᱟᱝ, ᱱᱚᱝᱠᱟ ᱱᱚᱝᱠᱟ ᱱᱚᱜᱼᱚᱭ ᱢᱚᱡᱽ ᱧᱮᱞᱚᱜ ᱠᱟᱱᱟ ᱥᱮ ᱚᱱᱠᱟ ᱛᱮ ᱢᱚᱡᱽ ᱧᱮᱞᱚᱜ ᱠᱟᱱᱟ? ᱵᱳᱭ ᱨᱮᱱᱟᱜ 8 ᱞᱮᱠᱟ ᱜᱮ ᱧᱮᱞᱚᱜ ᱠᱟᱱᱟ, ᱟᱨ ᱟᱢᱟᱜ ᱵᱳᱭ ᱨᱮᱱᱟᱜ 8 ᱞᱮᱠᱟ ᱧᱮᱞᱚᱜ ᱠᱟᱱ ᱛᱟᱢ ᱜᱮ? ᱜᱩᱲᱫᱷᱟᱹ, ᱜᱩᱲᱫᱷᱟᱹ, ᱜᱩᱲᱫᱷᱟᱹ 8 ᱞᱮᱠᱟ ᱧᱮᱞᱚᱜ ᱠᱟᱱᱟ᱾ ᱪᱮᱫ ᱞᱮᱠᱟ ᱤᱧᱟᱹᱜ ᱵᱳᱭ ᱨᱮ ᱢᱮᱱᱟᱜᱼᱟ? ᱚᱱᱠᱟ ᱜᱮ 8᱾ ᱵᱟᱹᱱᱩᱜᱼᱟ ᱚᱱᱠᱟ ᱫᱚ᱾ ᱚᱱᱠᱟ ᱵᱟᱹᱱᱩᱜᱼᱟ? ᱵᱟᱝ᱾ ᱚᱱᱟ ᱫᱚ ᱵᱟᱝ ᱠᱟᱱᱟ ᱚᱱᱟᱴᱟᱜ ᱫᱚ᱾ ᱱᱤᱛ ᱠᱷᱚᱡ ᱫᱚ ᱵᱟᱝ ᱦᱩᱭᱩᱜᱼᱟ, ᱟᱨ ᱢᱤᱫ ᱜᱷᱟᱹᱲᱤᱡ ᱯᱚᱨ᱾ ᱯᱷᱳᱱ ᱫᱚ ᱱᱚᱰᱮ ᱞᱟᱜᱟᱣ ᱮᱱᱟ᱾ ᱱᱤᱛ ᱠᱷᱚᱡ ᱵᱟᱝ ᱦᱩᱭᱩᱜᱼᱟ᱾ ᱧᱮᱞ ᱢᱮ, ᱪᱮᱫ ᱞᱮᱠᱟ ᱥᱩᱡᱤ ᱠᱚ ᱦᱮᱱᱟᱜ ᱠᱟᱫᱟ, ᱪᱚᱴ ᱠᱷᱚᱡ ᱥᱩᱡᱤ᱾ ᱜᱟᱯᱟᱧ ᱯᱷᱳᱱᱟ, ᱜᱟᱯᱟ᱾ ᱧᱮᱞ ᱢᱮ, ᱚᱱᱟ ᱧᱮᱞ ᱢᱮ, ᱟᱨ ᱤᱭᱟᱹ ᱤᱧ ᱚᱞ ᱠᱮᱫ, ᱚᱱᱟ ᱧᱮᱞ ᱢᱮ, ᱟᱨ ᱟᱢᱟᱜ ᱧᱮᱞ ᱛᱟᱢ᱾ ᱟᱢᱟᱜ ᱞᱮᱠᱟ ᱧᱮᱞᱚᱜ ᱠᱟᱱᱟ ᱚᱱᱟ ᱠᱚ, ᱟᱨ ᱱᱤᱛᱚᱜ ᱪᱮᱫ ᱞᱮᱠᱟ ᱧᱮᱞᱚᱜ ᱠᱟᱱᱟ? ᱟᱫᱚ ᱟᱢ ᱡᱩᱫᱤ ᱵᱟᱢ ᱵᱮᱵᱚᱦᱟᱨ ᱟᱵᱟᱨ ᱜᱩᱞᱴᱟᱹᱭᱫᱟ᱾ ᱪᱮᱫ ᱤᱧ ᱢᱮᱛᱟᱜ ᱢᱮᱭᱟ? ᱚᱱᱠᱟ ᱚᱞ ᱯᱷᱮᱰ ᱢᱮ ᱪᱮᱛᱟᱱ ᱨᱮ᱾ ᱚᱱᱠᱟ ᱫᱚ ᱢᱚᱡᱽ ᱵᱟᱝ ᱧᱮᱞᱚᱜ, ᱚᱱᱠᱟ ᱫᱚ ᱚᱞ ᱫᱚ ᱵᱟᱹᱱᱩᱜᱼᱟ᱾ ᱚᱱᱟᱢ ᱧᱮᱞ ᱠᱮᱫᱟ ᱪᱮᱫ ᱠᱚ ᱚᱞ ᱢᱮᱱᱟᱜ ᱠᱟᱫᱟ? ᱱᱚᱜᱼᱚᱭ ᱥᱚᱡᱷᱮ ᱜᱮᱭᱟ, ᱱᱤᱭᱟᱹ ᱚᱞ ᱵᱟᱢ ᱧᱮᱞ ᱮᱫᱟ? ᱱᱚᱜᱼᱚᱭ᱾ ᱪᱮᱫ ᱞᱮᱠᱟ ᱥᱩᱥᱤ ᱜᱮᱭᱟ? ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱟᱨ ᱪᱮᱫ ᱞᱮᱠᱟ ᱦᱮᱱᱟᱜ ᱠᱟᱜ ᱯᱮᱭᱟ? ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱤᱧ ᱫᱚ ᱪᱟ ᱱᱟᱥᱛᱟᱧ ᱧᱩ ᱠᱮᱫ ᱛᱟᱵᱚᱱᱟ᱾ ᱟᱨ ᱟᱯᱮ ᱠᱚᱜᱮ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ᱾ ᱦᱮᱸ, ᱚᱱᱠᱟ ᱚᱨ ᱛᱮᱫ ᱢᱮ, ᱡᱷᱤᱡᱟᱢ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱦᱮᱸ, ᱦᱮᱸ, ᱚᱱᱠᱟ᱾ ᱪᱮᱫ ᱞᱮᱠᱟ ᱦᱮᱱᱟᱜ ᱠᱟᱜ ᱯᱮᱭᱟ? ᱛᱤᱱᱟᱹᱜ ᱢᱚᱡᱽ ᱦᱩᱭᱩᱜ ᱠᱟᱱᱟ ᱞᱟᱹᱭ ᱢᱮᱥᱮ? ᱚᱱᱟ ᱦᱚᱸ ᱢᱚᱡᱽ ᱜᱮ ᱦᱩᱭᱩᱜᱼᱟ᱾ ᱚᱱᱟ ᱦᱚᱸ ᱢᱚᱡᱽ ᱜᱮ ᱦᱩᱭᱩᱜᱼᱟ᱾ ᱵᱟᱦ, ᱦᱩᱭᱱᱟ᱾ ᱦᱮᱸ᱾ 19 ᱫᱷᱟᱹᱵᱤᱡ᱾ ᱮᱠᱷᱚᱱᱮ ᱵᱚᱞᱮ? 19 ᱫᱚ ᱵᱟᱝ, 90 ᱫᱷᱟᱹᱵᱤᱡ ᱦᱩᱭᱱᱟ, 90᱾ 90᱾ ᱦᱮᱸ᱾ 90 ᱫᱷᱟᱹᱵᱤᱡ᱾ ᱮᱨᱯᱚᱨ ᱱᱚᱣᱟ ᱜᱮ ᱟᱵᱟᱨ ᱠᱚᱞ ᱫᱤᱱ ᱜᱮ 100 ᱫᱷᱟᱹᱵᱤᱡ ᱦᱩᱭᱩᱜ ᱛᱟᱢᱟ᱾ 100, ᱟᱨ ᱛᱟᱦᱞᱮ ᱛᱮ᱾ ᱟᱪᱪᱷᱟ, ᱱᱚᱣᱟ ᱫᱚ 9 ᱠᱷᱚᱡ ᱚᱞ ᱠᱚᱨ ᱢᱮ, ᱚᱞ ᱠᱚᱨ ᱢᱮ᱾ ᱚᱞ ᱠᱚᱨ ᱢᱮ, 9 ᱠᱷᱚᱡ᱾ 9, 10, 1, 91᱾ 9, 10, 2, 92, ᱚᱞ ᱠᱚᱨ ᱢᱮ᱾ 9 ᱠᱷᱚᱡ ᱚᱞ ᱠᱚᱨ ᱢᱮ᱾ ᱦᱮᱸ, ᱟᱵᱟᱨ ᱱᱚᱰᱮ ᱱᱤᱭᱟᱹ ᱥᱮᱫ 9 ᱚᱞ ᱢᱮ, ᱛᱟᱨᱯᱚᱨᱮ 3, ᱛᱟᱨᱯᱚᱨᱮ 3 ᱦᱩᱭᱩᱜᱼᱟ᱾ 3᱾ ᱛᱟᱨᱯᱚᱨ 4 ᱦᱩᱭᱩᱜᱼᱟ᱾ 4᱾ ᱦᱮᱸ᱾ 5᱾ 5᱾ ᱛᱟᱨᱯᱚᱨᱮ? 6᱾ 6᱾ ᱟᱢ ᱡᱚᱛᱚᱢ ᱪᱷᱩᱞᱟ ᱪᱟᱵᱟᱭᱮᱫ ᱠᱟᱱ ᱡᱮ, ᱞᱟᱹᱴᱩᱣᱟᱜ ᱢᱟ ᱵᱟᱢ ᱫᱚᱦᱚ ᱠᱟᱜ ᱠᱟᱱᱟ᱾ ᱞᱟᱹᱴᱩ ᱞᱟᱹᱴᱩ ᱠᱚ ᱫᱚᱦᱚᱭᱟ, ᱛᱚᱵᱮ ᱛᱚᱢ ᱤᱭᱟᱹ ᱫᱟᱲᱮᱭᱟᱜᱼᱟ᱾ ᱡᱚᱢ ᱞᱟᱹᱜᱤᱫ ᱞᱟᱦᱟ ᱵᱟᱲᱟᱭ ᱠᱟᱱᱟ᱾ ᱠᱷᱟᱡ ᱫᱚ ᱵᱟᱠᱷᱟᱱ ᱵᱟᱹᱧ ᱡᱚᱢᱟ᱾ ᱤᱭᱟᱹ ᱵᱟᱝ, ᱟᱢ ᱫᱚ ᱱᱚᱣᱟ ᱨᱮᱸᱜᱮᱡ ᱢᱮ, ᱛᱚᱵᱮ ᱧᱩᱭ ᱢᱮ᱾ ᱠᱤ ᱟᱨ ᱛᱤᱦᱤᱧ ᱫᱚ ᱨᱮᱸᱜᱮᱡ ᱜᱮ ᱠᱟᱱᱟ᱾ ᱠᱷᱟᱡ ᱫᱚ᱾ ᱛᱤᱦᱤᱧ ᱫᱚ ᱵᱟᱝ ᱨᱮᱸᱜᱮᱡ ᱜᱮ ᱠᱟᱱᱟ, ᱛᱤᱦᱤᱧ ᱫᱚ ᱩᱛᱩ ᱦᱮᱱᱟᱜᱼᱟ ᱵᱟᱝ, ᱚᱱᱟᱛᱮ ᱨᱮᱸᱜᱮᱡ ᱜᱮ᱾ ᱫᱟᱠᱟᱧ ᱡᱚᱢ ᱠᱟᱜᱼᱟ᱾ ᱫᱟᱠᱟ ᱡᱚᱢ ᱵᱟᱨ ᱫᱷᱟᱣ ᱡᱚᱢ ᱠᱟᱜᱼᱟ, ᱤᱧ ᱵᱟᱨ ᱫᱷᱟᱣ ᱡᱚᱢ ᱠᱟᱫᱟ᱾ ᱢᱤᱫ ᱫᱷᱟᱣ ᱫᱟᱠᱟᱧ ᱡᱚᱢ ᱠᱟᱜᱼᱟ᱾ ᱵᱟᱨ ᱫᱷᱟᱣ ᱡᱚᱢ ᱠᱟᱜᱼᱟ ᱥᱮ ᱢᱚᱬᱮ ᱫᱷᱟᱣ ᱡᱚᱢ ᱠᱟᱫᱟ᱾ ᱟᱫᱚ ᱟᱢ ᱫᱚ ᱮ ᱵᱚᱞᱮᱢ ᱡᱚᱢ ᱟᱠᱟᱫ᱾ ᱦᱮᱸ᱾ ᱚ ᱵᱮᱞᱟ ᱡᱚᱢ ᱠᱟᱜ, ᱛᱤᱠᱤᱱ ᱵᱮᱞᱟ ᱜᱮ ᱡᱚᱢ ᱠᱟᱜ᱾ ᱟᱵᱟᱨ 8 ᱚᱠᱟ ᱩᱞᱴᱟᱹᱜ ᱠᱟᱱᱟ, 8 ᱪᱮᱫ ᱞᱮᱠᱟᱧ ᱞᱟᱹᱭᱮᱫ ᱢᱮ? ᱦᱟᱱᱮ ᱛᱤᱱᱟᱹᱜ ᱢᱚᱡᱽ ᱛᱮᱢ ᱚᱞ ᱠᱟᱜᱼᱟ, 8 ᱱᱚᱝᱠᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ᱾ ᱡᱚᱛᱚ ᱯᱮ ᱪᱤᱠᱟᱹ ᱫᱟᱲᱮᱭᱟᱜ ᱠᱟᱱ ᱛᱟᱵᱚᱱᱟ᱾ ᱠᱚᱢᱮᱱᱴ ᱞᱟᱹᱭ ᱛᱟᱵᱚᱱ ᱯᱮ᱾ ᱛᱟᱨᱯᱚᱨᱮ 100᱾ ᱦᱮᱸ, 1᱾ 1᱾ 2 0᱾ 100 ᱦᱩᱭᱮᱱᱟ᱾ ᱮᱱᱟᱱ ᱵᱟᱢ ᱚᱞᱮᱫ ᱛᱟᱦᱮᱸᱫ᱾ 100 ᱠᱷᱚᱱ ᱮᱠᱷᱚᱱᱳ ᱢᱮᱱᱟᱜᱼᱟ᱾ ᱚᱱᱟ ᱫᱚ ᱵᱟᱹᱱᱩᱜᱼᱟ᱾ ᱫᱟᱫᱟ, ᱤᱧ ᱫᱚ ᱪᱤᱱᱛᱟᱹᱜ ᱠᱟᱱᱟ, 100 ᱠᱷᱚᱱ ᱮᱠᱷᱚᱱᱳ ᱟᱭᱢᱟ ᱢᱮᱱᱟᱜᱼᱟ᱾ ᱢᱮᱱᱟᱜ ᱜᱮᱭᱟ ᱛᱚ᱾ ᱛᱤᱱᱟᱹᱜ? ᱛᱤᱱᱟᱹᱜ ᱫᱷᱟᱹᱵᱤᱡ ᱮᱢ ᱪᱟᱞᱟᱜᱼᱟ, ᱩᱱᱟᱹᱜ ᱫᱷᱟᱹᱵᱤᱡ᱾ ᱦᱮᱸ? 100 ᱦᱩᱭᱱᱟ, ᱛᱟᱨᱯᱚᱨᱮ 200, 300, 400, 500, 600, 700, 800᱾ ᱚᱱᱟ? ᱚᱱᱟ ᱫᱚ ᱵᱟᱠᱚ ᱚᱞᱟ, ᱱᱤᱭᱟᱹ ᱫᱷᱟᱹᱵᱤᱡ ᱠᱚ ᱚᱞ ᱞᱮᱱ, ᱛᱟᱨᱯᱚᱨᱮ ᱦᱟᱸᱜ ᱫᱚᱠᱚ ᱱᱟᱢᱚᱜᱼᱟ᱾ ᱞᱟᱹᱴᱩ ᱠᱟᱛᱮ᱾ ᱞᱟᱹᱴᱩ ᱠᱟᱛᱮ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱠᱚ ᱪᱤᱠᱟᱹ ᱫᱟᱲᱮᱭᱟᱜ ᱠᱟᱱᱟ, ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱡᱟᱱᱟᱢ ᱫᱮᱞᱟ᱾ ᱠᱳᱞᱠᱟᱛᱟ᱾ ᱠᱳᱞᱠᱟᱛᱟ ᱪᱟᱞᱟᱜ᱾ ᱤᱥ, ᱠᱳᱞᱠᱟᱛᱟᱢ ᱪᱟᱞᱟᱜᱼᱟ, ᱱᱚᱰᱮ ᱢᱚᱡᱽ ᱛᱮ ᱪᱮᱫ ᱞᱮᱢ ᱛᱚᱵᱮ ᱡᱮ ᱠᱳᱞᱠᱟᱛᱟᱧ ᱤᱫᱤ᱾ ᱪᱮᱫ ᱞᱟᱹᱭᱟᱢ ᱠᱟᱱᱟ, ABCD ᱯᱟᱲᱦᱟᱣ ᱞᱮᱱ ᱜᱮᱭᱟ, ᱵᱟᱝ ᱯᱟᱲᱦᱟᱣ ᱞᱮᱱ ᱜᱮᱭᱟ? ᱤᱧ ᱯᱟᱲᱦᱟᱣ ᱠᱟᱱᱟ᱾ A B C D E F G H I J K L M N ᱫᱚ ᱪᱮᱠᱟ ᱩᱞᱴᱟᱹᱜ ᱠᱟᱱᱟ? N O P Q R S T U V W X Y Z. ᱟᱵᱟᱨ ᱢᱤᱫ ᱫᱷᱟᱣ ᱞᱟᱹᱭ ᱢᱮ᱾ A B C D E F G H I J K L M N O P Q R S T Q U. U V W X Y Z. ᱟᱪᱪᱷᱟ, ᱱᱚᱰᱮ ᱫᱩᱲᱩᱵ ᱠᱟᱱᱟ᱾ ᱟᱨ ᱱᱚᱰᱮ ᱫᱩᱲᱩᱵ ᱠᱟᱱᱟ ᱞᱟᱹᱭ ᱠᱟᱱᱟ᱾ ᱛᱟᱨᱯᱚᱨᱮ 1, 2, 3 ᱚᱞ ᱠᱟᱜ ᱜᱮ᱾ ᱟᱨ ᱚᱱᱟ ᱪᱷᱳᱴᱳ ᱠᱚ ᱩᱰᱩᱠ ᱢᱮ, ᱪᱷᱳᱴᱳ ᱠᱚ᱾ ᱪᱷᱳᱴᱳ ᱠᱷᱳᱠᱟ ᱩᱰᱩᱠ ᱢᱮ, ᱪᱷᱳᱴᱳ ᱠᱷᱳᱠᱟ, ᱚᱱᱟᱴᱟᱜ ᱵᱟᱢ ᱞᱟᱹᱭ ᱠᱟᱫᱟ ᱟᱭᱢᱟ ᱫᱤᱱ᱾ ᱩᱞᱴᱟᱹ ᱛᱮᱢ ᱥᱟᱵ ᱠᱟᱫᱟ᱾ ᱜᱚᱞ ᱢᱮ ᱢᱚᱡᱽ ᱛᱮ, ᱛᱟᱲᱟᱛᱟᱲᱤ ᱜᱚᱞ ᱢᱮ᱾ ᱤᱧ ᱫᱟᱠᱟᱧ ᱡᱚᱢᱟ᱾ ᱫᱚ ᱠᱚᱠᱟ ᱵᱚᱞᱮ ᱚ ᱟ᱾ ᱥᱤᱠᱮ ᱱᱤᱠᱮ᱾ ᱱᱤᱥᱮ ᱫᱚ ᱚᱠᱟᱨᱮ ᱱᱤᱥᱮ? ᱱᱤᱥᱮ ᱠᱚᱛᱷᱟ᱾ ᱟᱵᱟᱨ ᱚᱸᱰᱮ᱾ ᱠᱚᱛᱷᱟ ᱠᱚ᱾ ᱥᱤᱠᱮ ᱱᱤᱥᱮ ᱠᱚᱛᱷᱟ ᱠᱚ᱾ ᱥᱤᱠᱮ ᱱᱤᱥᱮ ᱠᱚᱛᱷᱟ ᱠᱚ᱾ ᱪᱷᱳᱴᱳ ᱠᱚᱠᱟ ᱵᱚᱞᱮ ᱚ ᱟ᱾ ᱥᱤᱠᱮ ᱱᱤᱥᱮ ᱠᱚᱛᱷᱟ ᱠᱚ᱾ ᱱᱤᱥᱮ ᱠᱚᱛᱷᱟ ᱠᱚ᱾ ᱱᱤᱥᱮ᱾ ᱪᱷᱳᱴᱳ ᱠᱚᱠᱟ ᱵᱚᱞᱮ ᱚ ᱟ᱾ ᱥᱤᱠᱮ ᱱᱤᱥᱮ ᱠᱚᱛᱷᱟ ᱠᱚ᱾ ᱚᱱᱟ ᱠᱤᱱ ᱫᱚ ᱟᱢ ᱫᱚ ᱢᱤᱫ ᱴᱷᱮᱡ ᱮᱢ ᱢᱮᱱᱫᱟ, ᱚᱱᱟ ᱠᱤᱱ ᱫᱚ ᱵᱟᱝ ᱦᱩᱭᱩᱜ ᱠᱟᱱ ᱛᱟᱢᱟ᱾ ᱢᱟᱥᱮ ᱫᱤᱨᱜᱷᱚᱭ ᱞᱟᱹᱭᱟ᱾ ᱡᱮᱢᱚᱱ ᱢᱟ᱾ ᱦᱚᱥᱥᱚᱭ ᱫᱤᱨᱜᱷᱚᱭ᱾ ᱦᱚᱥᱥᱚᱭ ᱫᱤᱨᱜᱷᱚᱭ, ᱢᱟᱥᱮ ᱠᱟᱭ ᱫᱤᱨᱜᱷᱚᱭ᱾ ᱫᱤᱨᱜᱷᱚ᱾ ᱦᱚᱥᱥᱚ ᱫᱤᱨᱜᱷᱚ᱾ ᱰᱟᱠ ᱪᱮᱬᱮ ᱜᱮᱣ ᱜᱮᱣ᱾ ᱛᱟᱨᱯᱚᱨᱮ? ᱜᱷᱚᱱᱚ ᱢᱮঘ ᱵᱚᱞᱮ ᱨᱤ᱾ ᱜᱷᱚᱱᱚ ᱢᱮঘ ᱵᱚᱞᱮ ᱨᱤ᱾ ᱨᱤ᱾ ᱫᱤᱱ ᱵᱚᱲᱚ ᱵᱤᱥᱨᱤ᱾ ᱟᱵᱟᱨ ᱞᱟᱹᱭ ᱢᱮᱥᱮ ᱱᱤᱭᱟᱹ ᱜᱮ᱾ ᱜᱷᱚᱱᱚ ᱢᱮঘ ᱵᱚᱞᱮ ᱨᱤ᱾ ᱫᱤᱱ ᱵᱚᱲᱚ ᱵᱤᱥᱨᱤ᱾ ᱦᱟᱱᱟᱴᱟᱜ᱾ ᱵᱟᱹᱴᱤ ᱦᱟᱛᱮ ᱮ ᱳᱭ᱾ ᱵᱟᱹᱴᱤ ᱦᱟᱛᱮ ᱮ ᱳᱭ᱾ ᱦᱮᱸ᱾ ᱦᱟᱸᱠ ᱫᱮᱭ ᱫᱮ ᱫᱳᱭ᱾ ᱦᱟᱸᱠ ᱫᱮᱭ ᱫᱮ ᱫᱳᱭ᱾ ᱵᱟᱹᱴᱤ ᱦᱟᱛᱮ ᱮ ᱳᱭ᱾ ᱦᱟᱸᱠ ᱫᱮᱭ ᱫᱮ ᱫᱳᱭ᱾ ᱦᱟᱸᱠ ᱫᱮᱭ ᱫᱮ ᱫᱳᱭ᱾ ᱵᱟᱹᱴᱤ ᱦᱟᱛᱮ ᱮ ᱳᱭ᱾ ᱦᱟᱸᱠ ᱫᱮᱭ ᱫᱮ ᱫᱳᱭ᱾ ᱛᱤᱱᱟᱹᱜ ᱫᱷᱟᱹᱵᱤᱡ ᱤᱧ ᱪᱮᱫᱟ? ᱡᱚᱛᱚ᱾ ডাক পাড়ে ও ও। ডাক পাড়ে ও ও। ভাত আনো বড় বউ। ভাত আনো বড় বউ। ডাক পাড়ে ও ও। ভাত আনো বড় বউ। ᱤᱱᱟᱹ ᱫᱷᱟᱹᱵᱤᱡ ᱜᱮ᱾ ᱚ ᱟ ᱨᱮᱱᱟᱜ ᱡᱚᱛᱚ ᱞᱟᱹᱭ ᱪᱟᱵᱟ ᱞᱮᱢ, ᱛᱟᱨᱯᱚᱨᱮ ᱟᱵᱟᱨ ᱚᱱᱟ ᱠᱚ ᱠᱚ ᱛᱟᱭᱱᱚᱢ ᱛᱮ᱾ ᱟᱵᱟᱨ ᱱᱚᱸᱰᱮ ᱠᱷᱚᱡ ᱯᱟᱲᱦᱟᱣ ᱢᱮ᱾ ᱱᱚᱸᱰᱮ ᱠᱷᱚᱡ? ᱠᱚᱠᱟ ᱵᱚᱞᱮ ᱚ ᱟ, ᱥᱤᱠᱮ ᱱᱤᱥᱮ ᱱᱤᱛᱷᱮ᱾ ᱟᱵᱟᱨ ᱱᱤᱛᱷᱮ ᱨᱮ ᱪᱮᱫᱟᱜ? ᱴᱷᱤᱠ, ᱴᱷᱤᱠ ᱠᱟᱱᱟ᱾ ᱦᱮᱸ᱾ ᱠᱟᱛᱷᱟ ᱠᱚ᱾ ᱟᱨ ᱱᱚᱣᱟ ᱜᱮ᱾ ᱪᱷᱳᱴᱳ ᱠᱚᱠᱟ ᱵᱚᱞᱮ ᱚ ᱟ, ᱥᱤᱠᱮ ᱱᱤᱥᱮ ᱠᱟᱛᱷᱟ ᱠᱚ᱾ ᱦᱚᱥᱥᱚ ᱤ ᱫᱤᱨᱜᱷᱚ ᱤ᱾ ᱦᱚᱥᱥᱚ ᱤ ᱫᱤᱨᱜᱷᱚ ᱤ᱾ ᱫᱤᱨᱜᱷᱚ ᱩ, ᱰᱟᱠ ᱯᱟᱲᱮ ᱡᱚ᱾ ঘন মেঘ বলে রি। ঘন মেঘ বলে রি। তিন বড় বৃষ্টি। মাটি হাতে এ ওই। মাটি হাতে এ ওই। হাঁক দে দে দই। হাঁক দে দে দই। মাটি হাতে এ ওই। হাঁক দে দে দই। তারপরে? ও ও। ডাক পাড়ে ও ও। ডাক পাড়ে ও ও। ভাত আনো বড় বউ। ভাত আনো বড় বউ। ডাক পাড়ে ও ও। ভাত আনো বড় বউ। ᱤᱱᱟᱹ ᱫᱚ ᱛᱟᱭᱱᱚᱢ ᱛᱮ᱾ ᱚᱱᱟ ᱡᱚᱛᱚ ᱠᱚ ᱠᱚ ᱱᱚᱣᱟ ᱠᱚ ᱞᱟᱹᱭ ᱪᱟᱵᱟ ᱫᱟᱲᱮᱭᱟᱜᱼᱟ ᱛᱚ᱾ ᱱᱤᱭᱟᱹ ᱠᱚ᱾ বনে থাকে বাঘ। বনে থাকে বাঘ। গাছে থাকে পাখি। গাছে থাকে পাখি। জলে থাকে মাছ। জলে থাকে মাছ। মাছ নেই তো, মাছ। মাছ। জলে থাকে মাছ। জলে থাকে মাছ। ᱚᱱᱟᱴᱟᱜ ᱠᱟᱱᱟ, ᱯᱮ ᱨᱮᱱᱟᱜ ᱠᱟᱱᱟ᱾ জলে থাকে মাছ। হ্যাঁ, ডালে আছে ফল। ডালে আছে ফল। পাখি ফল খায়। পাখি ফল খায়। পাখা মেলে ওড়ে। পাখা মেলে ᱚᱲᱮ᱾ ᱟᱠᱟᱨ ᱢᱮᱞᱮ ᱳ᱾ ᱢᱟ ᱞᱟᱹᱭ ᱢᱮᱥᱮ᱾ ᱱᱤᱛᱚᱜ ᱤᱧ ᱞᱟᱹᱭ ᱞᱮᱫᱟ᱾ বনে থাকে বাঘ। পাখি থাকে গাছে। পাখি থাকে গাছে ᱫᱚ ᱵᱟᱝ, গাছে থাকে পাখি। গাছে থাকে পাখি। জলে থাকে মাছ। জলে থাকে মাছ। পাখি আম খায়। পাখি আম খায় ᱫᱚ ᱵᱟᱝ। ডালে আছে ফল। ডালে আছে ফল। পাখি ফল খায়। পাখি ফল খায়। ᱟᱵᱟᱨ ᱚᱱᱟ ᱜᱮ ᱵᱟᱨ ᱵᱟᱨ ᱫᱟᱢ ᱩᱫᱩᱜ ᱫᱟ᱾ ডালে আছে ফল। পাখি ফল খায়। পাখা মেলে ওড়ে। পাখা মেলে ওড়ে। ᱪᱮᱫ ᱯᱟᱠᱷᱟᱢ ᱯᱟᱠᱷᱟᱢ ᱟᱨᱚ? ᱱᱚᱣᱟ ᱠᱚᱫᱚ? ᱚᱱᱟ ᱠᱚᱫᱚ ᱱᱤᱭᱟᱹ ᱵᱟᱢ ᱞᱟᱹᱭ ᱫᱟᱲᱮᱭᱟᱜ ᱠᱟᱱᱟ, ᱚᱱᱟ ᱪᱤᱠᱟᱹᱧ ᱢᱮᱱᱟ? বনে থাকে বাঘ। পাখি। ᱟᱵᱟᱨ ᱪᱮᱫ ᱯᱟᱠᱷᱤ? গাছে থাকে পাখি। জলে থাকে মাছ। জলে থাকে মাছ। ডালে আছে ফল। ডালে আছে ফল। পাখি ফল খায়। হ্যাঁ। পাখা মেলে ওড়ে। পাখা মেলে ওড়ে। ᱦᱮᱸ, ᱪᱷᱳᱴᱳ ᱠᱟᱠᱟ ᱴᱷᱮᱱ ᱛᱤᱭᱳᱜ ᱠᱟᱛᱮ ᱤᱭᱟᱹ ᱴᱷᱮᱱ᱾ ᱪᱷᱳᱴᱳ ᱠᱟᱠᱟ ᱟᱵᱟᱨ ᱯᱨᱚᱛᱷᱚᱢ ᱠᱷᱚᱡ᱾ ᱪᱷᱳᱴᱳ ᱠᱟᱠᱟ᱾ ᱪᱷᱳᱴᱳ ᱠᱟᱠᱟ ᱟᱵᱟᱨ ᱯᱨᱚᱛᱷᱚᱢ ᱠᱷᱚᱡ᱾ ᱪᱷᱳᱴᱳ ᱠᱟᱠᱟ ᱵᱚᱞᱮ ᱚ ᱟ ᱥᱤᱠᱮ ᱢᱤᱥᱮ ᱠᱟᱛᱷᱟ ᱠᱚ᱾ ᱟᱵᱟᱨ ᱛᱟᱨᱯᱚᱨᱮ᱾ ᱤᱧ ᱦᱚᱸ ᱨᱚᱲ ᱵᱟᱭ ᱪᱮᱫ ᱠᱟᱫᱟ, ᱟᱫᱚ ᱚ ᱟᱭ ᱞᱟᱹᱭ ᱫᱟ᱾ ᱠᱨᱤᱥᱱᱚ ᱨᱮᱱ ᱠᱟᱱᱟ ᱥᱮ? ᱠᱨᱤᱥᱱᱚ ᱨᱮᱱ ᱠᱟᱱᱟᱭ᱾ ᱠᱨᱤᱥᱱᱚ ᱠᱟᱱᱟᱭ᱾ ᱠᱨᱤᱥᱱᱚ᱾ ᱛᱟᱨᱯᱚᱨᱮ, ᱛᱟᱨᱯᱚᱨᱮ᱾ ᱛᱟᱨᱯᱚᱨᱮ᱾ ᱦᱚᱥᱥᱚ ᱤ ᱫᱤᱨᱜᱷᱚ ᱩᱭ, ᱦᱚᱥᱥᱚᱠᱟᱨ ᱫᱤᱨᱜᱷᱚ ᱩ᱾ ᱦᱚᱥᱥᱚ ᱩ ᱫᱤᱨᱜᱷᱚ ᱩ, ᱫᱟᱜᱽ ᱴᱷᱮᱱ ᱫᱚ᱾ ᱵᱷᱟᱹᱜᱤ᱾ ঘনমেঘ বলেরি। ঘনমেঘ বলেরি, তিন বড় পেশরি। ঘনমেঘ বলেরি, তিন বড় পেশরি। মাটি হাতে এ ওই। হাত দিয়ে দে দই। হাত দিয়ে দে দই। তারপরে? মাটি হাতে এ ওই, হাত দিয়ে দে দই। তারপরে? ওকে। এই। ও, ও। ᱪᱮᱫ ᱳ, ᱳ? ᱳ, ᱳ᱾ ᱰᱟᱠ ᱯᱟᱲᱮ ᱳ, ᱳ᱾ ᱰᱟᱠ ᱯᱟᱲᱮ ᱳ, ᱳ᱾ ᱵᱟ ᱛᱟᱱᱚ ᱵᱚᱲᱚ ᱵᱳ᱾ ᱰᱟᱠ ᱯᱟᱲᱮ ᱳ, ᱳ᱾ ᱵᱟ ᱛᱟᱱᱚ ᱵᱚᱲᱚ ᱵᱳ᱾ ᱚᱱᱟ ᱠᱚ ᱜᱚᱢᱠᱮ, ᱵᱟᱨᱭᱟ ᱞᱮᱠᱟ ᱜᱮ᱾ ᱵᱟᱨᱭᱟ ᱞᱮᱠᱟ ᱜᱮ, ᱚᱱᱟ ᱡᱚᱛᱚ ᱞᱟᱹᱭ ᱪᱟᱵᱟᱭᱟ, ᱛᱟᱨᱯᱚᱨᱮ ᱚᱱᱟ ᱞᱟᱹᱭ ᱢᱮ᱾ ᱛᱚ, ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱦᱮᱱᱟᱜ ᱠᱟᱜ ᱯᱮᱭᱟ? ᱠᱚᱢᱮᱱᱴ ᱨᱮ ᱛᱟᱵᱚᱱ ᱯᱮ ᱡᱚᱞᱫᱤ ᱡᱚᱞᱫᱤ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱵᱟᱞᱮ ᱛᱷᱟᱠᱮ ᱵᱟᱠ᱾ ᱟᱨ ᱞᱟᱭᱤᱠ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ ᱛᱮ᱾ ᱵᱟᱞᱮ ᱛᱷᱟᱠᱮ ᱵᱟᱠ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ গাছে থাকে পাখি, জলে থাকে মাছ। ডালে আছে ফল। ডালে আছে ফল, পাখি ফল খায়, পাখা নিয়ে ঘুরে। পাখা নিয়ে ঘুরে ᱫᱚ ᱵᱟᱝ, পাখা মিলে উড়ে। পাখা মিলে উড়ে। পাখা নিয়ে ঘুরে। ᱵᱟᱲᱟᱭ ᱠᱚ ᱪᱮᱫ? ᱪᱮᱫ ᱞᱟᱹᱭ ᱫᱟ? ᱚᱠᱟ ᱫᱚ ᱠᱚ ᱦᱤᱡᱩᱜᱼᱟ? ᱢᱟᱴᱷ ᱠᱚᱨᱮ ᱠᱚ ᱩᱰᱟᱹᱣ ᱵᱟᱲᱟᱭᱟᱠᱚ, ᱩᱰᱟᱹᱣ, ᱩᱰᱟᱹᱣ ᱟᱠᱚ᱾ ᱩᱰᱟᱹᱜ ᱟᱠᱚ, ᱩᱰᱟᱹᱣ᱾ ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱦᱮᱱᱟᱜ ᱯᱮᱭᱟ? ᱠᱚᱢᱮᱱᱴ ᱨᱮ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱤᱧ ᱫᱚ ᱫᱟᱠᱟᱧ ᱡᱚᱢ ᱠᱮᱫ ᱛᱟᱵᱚᱱᱟ᱾ বনে থাকে বাঘ। গাছে থাকে পাখি। ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ, ᱜᱟᱛᱮ ᱠᱚ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱞᱟᱹᱭ ᱛᱟᱵᱚᱱ ᱯᱮ, ᱟᱨ ᱪᱮᱫ ᱞᱮᱠᱟ ᱦᱮᱱᱟᱜ ᱠᱟᱜ ᱯᱮᱭᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱞᱟᱭᱤᱠ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱥᱟᱱᱟᱢ ᱠᱚᱜᱮ ᱥᱟᱹᱜᱩᱱ ᱧᱤᱫᱟᱹ, ᱟᱨ ᱠᱚᱢᱮᱱᱴ ᱜᱚᱫ ᱛᱟᱵᱚᱱ ᱯᱮ᱾ ᱡᱚᱞᱫᱤ ᱡᱚᱞᱫᱤ ᱟᱨ ᱞᱟᱭᱤᱠ ᱨᱮ जल्दी जल्दी कमेंट कीजिए, कमेंट कीजिए, कमेंट कीजिए, लाइक कीजिए जल्दी जल्दी। और कैसे आप लोग, कमेंट बताइए जल्दी जल्दी। ডালে আছে ফল। ডালে আছে ফল। পাখি ফল খায়। পাখা মেলে ওড়ে। ᱪᱮᱫ ᱧᱮᱞᱚᱜ ᱠᱟᱱᱟ ᱱᱚᱣᱟ? जल्दी जल्दी कमेंट कीजिए। ᱱᱚᱣᱟ ᱵᱟᱨᱮ ᱵᱟᱨᱮ ᱞᱟᱹᱭ ᱞᱮᱠᱷᱟᱡ ᱜᱮ ᱪᱤᱠᱟᱹ? ᱦᱮᱸ, ᱵᱟᱨᱮ ᱵᱟᱨᱮ ᱞᱟᱹᱭ ᱞᱮᱠᱷᱟᱡ ᱪᱤᱠᱟᱹ? ᱛᱚ ᱱᱤᱭᱟᱹ ᱠᱚᱫᱚ ᱚᱱᱠᱟ ᱠᱚ ᱞᱟᱹᱭᱟ ᱛᱚ ᱱᱤᱭᱟᱹ ᱠᱚ ᱦᱟᱸᱜ᱾ বাঘ আছে আম বনে, গায়ে চাকা চাকা দাগ, পাখি বনে গান গায়। হ্যাঁ। বাঘ আছে আম বনে। বাঘ আছে আম বনে। গায়ে চাকা চাকা দাগ। গায়ে চাকা চাকা দাগ। পাখি বনে গান গায়। कमेंट कीजिए, कैसे आप लोग, कमेंट बताइए जल्दी जल्दी। और মাছ জলে খেলা করে। हम लोग खाना खाएगा, हम लोग खाना। ডালে ডালে কাক ডাকে। ᱟᱞᱮ ᱫᱚ ᱫᱟᱠᱟ ᱠᱚᱞᱮ ᱡᱚᱢ ᱵᱟᱲᱟ ᱠᱮᱫᱟ ᱜᱟᱛᱮ ᱠᱚ, ᱟᱯᱮ ᱪᱮᱫ ᱞᱮᱠᱟ ᱦᱮᱱᱟᱜ ᱟᱠᱟᱫ ᱯᱮᱭᱟ ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ ᱠᱚᱢᱮᱱᱴ ᱞᱟᱹᱭ ᱛᱟᱵᱚᱱ ᱯᱮ᱾ ᱟᱨ ᱱᱩᱠᱤᱱ ᱜᱤᱫᱽᱨᱟᱹᱭ ᱯᱟᱲᱦᱟᱣ ᱮ ᱠᱟᱱᱟᱭ᱾ বনে কত মাছি ওড়ে। ᱟᱨ ᱢᱤᱫ ᱫᱷᱟᱣ ᱤᱧ ᱠᱤᱫᱩᱵ ᱠᱚ ᱞᱮᱱ ᱛᱟᱵᱚᱱᱟ, ᱟᱹᱰᱤ ᱡᱟᱹᱥᱛᱤ ᱜᱮ ᱨᱮᱸᱜᱮᱡ ᱠᱟᱹᱫᱤᱧ ᱛᱟᱦᱮᱸᱜᱼᱟ, ᱟᱫᱚ ᱤᱧ ᱠᱤᱫᱩᱵ ᱠᱚ ᱞᱮᱱ ᱛᱟᱵᱚᱱᱟ᱾ ᱟᱨ ᱱᱩᱠᱤᱱ ᱜᱤᱫᱽᱨᱟᱹ ᱫᱚ ᱟᱹᱣᱨᱤ ᱠᱤᱱ ᱡᱚᱢᱟ, ᱟᱭᱳ ᱵᱟᱵᱟ ᱛᱟᱹᱠᱤᱱ ᱫᱚ ᱤᱧ ᱡᱚᱢ ᱞᱟᱦᱟ ᱠᱮᱫᱟ᱾ ᱟᱨ ᱠᱚᱢᱮᱱᱴ ᱵᱚᱞ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ, ᱟᱨ ᱪᱮᱫ ᱞᱮᱠᱟ ᱦᱮᱱᱟᱜ ᱟᱠᱟᱫ ᱯᱮᱭᱟ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱠ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱠᱚᱢᱮᱱᱴ ᱵᱚᱞ ᱛᱟᱵᱚᱱ ᱯᱮ ᱡᱚᱞᱫᱤ ᱡᱚᱞᱫᱤ, ᱞᱟᱭᱤᱠ ᱨᱮ ᱡᱚᱭᱮᱱ ᱛᱟᱵᱚᱱ ᱯᱮ, ᱛᱟᱲᱟᱛᱟᱲᱤ ᱡᱚᱭᱮᱱ ᱦᱤᱡᱩᱜᱼᱟ, ᱞᱟᱭᱤᱠ ᱨᱮ ᱡᱚᱭᱮᱱ ᱦᱤᱡᱩᱜᱼᱟ᱾ আলো হয়। আলো হয়। গেল ভয়। হয়। চারিদিক। চারিদিক। ঝিকমিক। ঝিকমিক। হ্যাঁ, দিঘি জল, আটা। দিঘি জল। ঝলমল। ঝলমল। যত কাক। যত কাক। দেয় ডাক। দেয় ডাক। ᱟᱢ ᱫᱚ ᱚᱱᱠᱟᱢ ᱞᱟᱹᱭ ᱫᱟᱲᱮᱭᱟᱜᱼᱟ, ᱟᱫᱚ ᱟᱢ ᱵᱟᱢ ᱞᱟᱹᱭ ᱫᱟᱲᱮᱭᱟᱜᱼᱟ᱾ ᱤᱧ ᱪᱮᱫ ᱞᱟᱹᱭ, ᱤᱧ ᱪᱮᱫ ᱞᱟᱹᱭ ᱫᱟᱲᱮᱭᱟᱜ ᱠᱟᱱᱟ? ᱤᱧ ᱛᱚᱠᱷᱚᱱᱤᱧ ᱯᱟᱲᱦᱟᱣ ᱞᱮᱱᱟ ᱚᱱᱟᱛᱮ᱾ ᱚᱠᱟ, ᱚᱠᱟ? ᱚᱱᱟ ᱫᱚ ᱚᱣᱟᱱ ᱨᱮᱱᱟᱜ ᱵᱚᱞᱪᱷᱤ᱾ ᱱᱚᱣᱟ ᱫᱚ, ᱱᱚᱣᱟ ᱫᱚ? ᱟᱨᱮ ᱵᱟᱢ ᱞᱟᱹᱭ ᱫᱟᱲᱮᱭᱟᱜᱼᱟ᱾ ᱟᱹᱰᱤ ᱠᱚᱴᱷᱤᱱ ᱜᱮᱭᱟ᱾ ᱦᱮᱸ᱾ ᱦᱟᱱᱟᱴᱟᱜ ᱵᱳᱭ ᱵᱟᱢ ᱩᱫᱩᱜ ᱠᱟᱱᱟ, ᱠᱚᱨᱚ, ᱠᱚᱨᱚ, ᱚᱱᱟᱴᱟᱜ ᱵᱳᱭ ᱵᱟᱢ ᱩᱫᱩᱜ ᱠᱟᱱ? ᱦᱮᱸ, ᱚᱱᱟᱴᱟᱜ ᱵᱳᱭ ᱚᱠᱟᱴᱟᱜ ᱛᱟᱦᱮᱸ ᱠᱟᱱᱟ? ᱱᱤᱭᱟᱹᱴᱟᱜ ᱨᱮ ᱦᱮᱱᱟᱜ ᱵᱚᱞᱮ, ᱥᱮ? ᱱᱤᱭᱟᱹᱴᱟᱜ ᱨᱮ ᱢᱮᱱᱟᱜᱼᱟ᱾ ᱠᱷᱚ, ᱠᱷᱚᱲᱚ᱾ ᱱᱤᱭᱟᱹ ᱨᱮᱜᱮ ᱛᱚ ᱦᱮᱱᱟᱜ᱾ ᱳᱭ, ᱳᱭ᱾ ᱚᱸᱰᱮ ᱠᱷᱚᱡ ᱪᱮᱫ ᱦᱩᱭᱩᱜ ᱛᱟᱢᱟ ᱛᱚᱵᱮ ᱜᱮ ᱦᱩᱭᱩᱜᱼᱟ᱾ ᱱᱚᱰᱮ ᱠᱷᱚᱡ? ᱚ ᱵᱩᱨᱜᱤ ᱡᱚ, ᱡᱚ᱾ ᱚ ᱵᱩᱨᱜᱤ ᱡᱚ, ᱡᱚ᱾ ᱟᱨ ᱛᱮᱦᱮᱧ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ ᱜᱟᱛᱮ ᱠᱚ᱾ ᱜᱟᱯᱟ ᱱᱤᱝᱠᱟ ᱵᱮᱲᱟ ᱥᱚᱢᱚᱭ ᱜᱮ ᱞᱟᱭᱤᱵᱷ ᱨᱮ ᱦᱤᱡᱩᱜ ᱦᱩᱭᱩᱜᱼᱟ᱾ ᱟᱨ ᱡᱚᱛᱚ ᱠᱚ ᱦᱤᱡᱩᱜ ᱛᱟᱵᱚᱱᱟ, ᱥᱟᱯᱳᱨᱴ ᱯᱮ ᱮᱢᱟᱞᱤᱧᱟ᱾ ᱱᱟᱯᱟᱭ ᱜᱮ ᱫᱚᱦᱚ ᱛᱟᱵᱚᱱ ᱯᱮ ᱚᱲᱟᱜ ᱨᱮᱱ ᱦᱚᱲ ᱦᱚᱸ, ᱟᱨ ᱱᱟᱯᱟᱭ ᱜᱮ ᱛᱟᱦᱮᱱ ᱛᱟᱵᱚᱱ ᱯᱮ, ᱟᱞᱮ ᱦᱚᱸ ᱱᱟᱯᱟᱭ ᱜᱮᱞᱮ ᱛᱟᱦᱮᱱᱟ᱾ ᱟᱨ ᱱᱚᱝᱠᱟ ᱜᱮ ᱞᱟᱭᱤᱵᱷ ᱨᱮᱞᱤᱧ ᱦᱤᱡᱩᱜᱼᱟ᱾ ᱯᱨᱚᱛᱮᱠ ᱫᱤᱱ ᱞᱟᱭᱤᱵᱷ ᱨᱮᱞᱤᱧ ᱦᱤᱡᱩᱜᱼᱟ, ᱯᱨᱚᱛᱤᱫᱤᱱ ᱯᱮ ᱦᱤᱡᱩᱜ ᱛᱟᱵᱚᱱᱟ ᱞᱟᱭᱤᱵᱷ ᱨᱮ, ᱚᱱᱠᱟ ᱜᱮ ᱛᱟᱦᱮᱱ ᱛᱟᱵᱚᱱᱟ᱾ ᱟᱨ ᱥᱟᱯᱳᱨᱴ ᱯᱮ ᱮᱢᱟᱞᱤᱧᱟ ᱜᱟᱛᱮ ᱠᱚ, ᱡᱚᱛᱚ ᱦᱚᱲ ᱜᱮ ᱥᱟᱯᱳᱨᱴ ᱯᱮ ᱮᱢᱟᱞᱤᱧᱟ᱾ ᱟᱨ ᱟᱹᱞᱤᱧᱟᱜ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱜᱟᱛᱮ ᱠᱚ ᱠᱚᱢᱮᱱᱴ ᱛᱟᱵᱚᱱ ᱯᱮ᱾ ᱦᱮᱸ᱾ ᱚᱞ, ᱚᱞ, ᱚᱞ᱾ ᱦᱮᱸ, ᱥᱟᱱᱟᱢ ᱠᱚᱜᱮ ᱥᱟᱹᱜᱩᱱ ᱧᱤᱫᱟᱹ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱚᱨᱚ᱾ ᱠᱚᱨᱚ, ᱠᱚᱨᱚ᱾ ᱟᱨ ᱚᱲᱟᱜ ᱨᱮᱦᱚᱸ ᱱᱟᱯᱟᱭ ᱜᱮ ᱫᱚᱦᱚ ᱠᱚ ᱛᱟᱵᱚᱱ ᱯᱮ, ᱟᱞᱮ ᱦᱚᱸ ᱱᱟᱯᱟᱭ ᱜᱮᱞᱮ ᱛᱟᱦᱮᱱᱟ᱾ ᱟᱨ ᱛᱮᱦᱮᱧᱟᱜ ᱞᱟᱭᱤᱵᱷ ᱨᱮ ᱱᱚᱰᱮ ᱜᱮ ᱢᱩᱪᱟᱹᱫᱚᱜ ᱠᱟᱱ ᱛᱟᱵᱚᱱᱟ ᱜᱟᱛᱮ ᱠᱚ, ᱱᱚᱰᱮ ᱜᱮ ᱞᱟᱭᱤᱵᱷ ᱨᱮ ᱦᱤᱡᱩᱜ ᱦᱩᱭᱩᱜᱼᱟ᱾ ᱟᱨ ᱱᱟᱯᱟᱭ ᱜᱮ ᱛᱟᱦᱮᱱ ᱛᱟᱵᱚᱱ ᱯᱮ, ᱱᱟᱯᱟᱭ ᱜᱮᱞᱮ ᱛᱟᱦᱮᱱᱟ ᱟᱞᱮ ᱦᱚᱸ᱾ ᱫᱚᱱᱛᱮ ᱥᱚ᱾ ᱫᱚᱱᱛᱮ ᱥᱚ ᱠᱟᱱᱟ ᱱᱟ? ᱞᱟᱭᱤᱠ ᱨᱮ ᱦᱤᱡᱩᱜ ᱯᱮ᱾ ᱠᱟᱱᱟ᱾ ᱱᱚ ᱚᱱᱛᱚᱥᱛᱚ᱾ ᱱᱚᱭ᱾ ᱪᱮᱫ ᱢᱮᱛᱟᱜ ᱢᱮ? ᱱᱚᱭ᱾ ᱪᱮᱫ ᱢᱮᱛᱟᱜ ᱢᱮ? ᱠᱩᱞᱤ ᱢᱮ ᱪᱮᱫ ᱮᱜᱮᱨ ᱠᱮᱫ ᱢᱮ? 10᱾ ᱚᱱᱟᱛᱮ ᱢᱮᱛᱟᱢ ᱠᱟᱱᱟ, ᱟᱞᱚᱢ ᱜᱤᱛᱤᱡᱼᱟ ᱦᱟᱸᱰᱮ᱾ ᱟᱢ ᱵᱩᱲᱦᱤ ᱛᱮᱫᱚ ᱜᱤᱛᱤᱡ ᱯᱮ, ᱫᱟᱫᱟ᱾ ᱠᱚᱞ᱾ ᱟᱢ ᱵᱩᱲᱦᱤ ᱛᱮᱫᱚ ᱯᱮ ᱜᱤᱛᱤᱡᱼᱟ? ᱦᱮᱸ, ᱵᱟᱭ ᱜᱤᱛᱤᱡᱼᱟ, ᱟᱨᱟᱢ ᱜᱤᱛᱤᱡᱼᱟ᱾ ᱵᱟᱵᱟ ᱛᱮ ᱜᱤᱛᱤᱡ᱾ ᱦᱮᱸ? ᱛᱚᱞ᱾ ᱟᱞᱮ ᱴᱷᱮᱱ ᱜᱤᱛᱤᱡ, ᱟᱞᱮ ᱴᱷᱮᱱ᱾ ᱟᱨ ᱵᱩᱲᱦᱤ ᱛᱮᱫᱚ ᱟᱢ ᱜᱤᱛᱤᱡᱼᱟ? ᱫᱟᱫᱟ ᱯᱮ ᱜᱤᱛᱤᱡᱼᱟ ᱛᱟᱞᱟ ᱨᱮ᱾ ᱢᱚᱡᱽ ᱜᱮ ᱛᱟᱞᱟ ᱠᱚ᱾ ᱜᱤᱛᱤᱡ ᱠᱟᱜ ᱵᱮᱱ ᱛᱟᱞᱟ ᱨᱮ᱾ ᱫᱟᱫᱟ ᱦᱚᱸ, ᱟᱢ ᱦᱚᱸ᱾ ᱵᱟᱭ ᱪᱟᱞᱟᱜ ᱠᱟᱱ᱾ ᱦᱟᱸᱰᱮ ᱜᱤᱛᱤᱡ ᱠᱮᱫ ᱵᱟᱱᱟ ᱦᱚᱲ᱾ ᱛᱟᱞᱟ ᱨᱮ ᱜᱤᱛᱤᱡ᱾ ᱵᱚ ᱠᱟᱱᱟ ᱱᱟ? ᱜᱤᱛᱤᱡ᱾ ᱟᱵᱚ ᱵᱚᱱ ᱜᱤᱛᱤᱡᱼᱟ ᱛᱚᱵᱮ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ ᱜᱟᱛᱮ ᱠᱚ, ᱪᱮᱫ ᱠᱚᱯᱮ ᱪᱤᱠᱟᱹ ᱫᱟᱲᱮᱭᱟᱜ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱟᱯᱮ ᱥᱮᱫ ᱪᱮᱫ ᱞᱮᱠᱟ ᱨᱮᱭᱟᱲ ᱠᱟᱱᱟ ᱜᱟᱛᱮ ᱠᱚ, ᱠᱚᱢᱮᱱᱴ ᱞᱟᱹᱭ ᱛᱟᱵᱚᱱ ᱯᱮ᱾ ᱟᱞᱮ ᱥᱮᱫ ᱫᱚ ᱛᱷᱚᱲᱟ ᱜᱟᱱ ᱨᱮᱭᱟᱲ ᱠᱚᱢ ᱧᱚᱜ ᱠᱟᱱᱟ᱾ ᱦᱮᱸ᱾ ᱥᱮᱛᱟᱜ ᱥᱮᱛᱟᱜ ᱨᱮᱭᱟᱲ ᱠᱟᱱᱟ᱾ ᱛᱷᱚ ᱠᱟᱱᱟ᱾ ᱛᱷᱚ᱾ ᱯᱚ ᱛᱷᱚ, ᱯᱚ᱾ ᱛᱷᱚ ᱦᱚᱴᱚᱨᱚᱜᱼᱟ᱾ ᱦᱮᱸ᱾ ᱛᱟᱞᱵᱚᱥᱥᱚ ᱴᱚ᱾ ᱴᱚ ᱠᱟᱱᱟ᱾ ᱛᱟᱞᱵᱚᱥᱥᱚ᱾ ᱛᱟᱞᱵᱚᱥᱥᱚ᱾ ᱞᱟᱹᱭ ᱫᱟ, ᱟᱨ ᱚᱱᱛᱮ ᱫᱚ ᱵᱟᱭ ᱤᱭᱟᱹ ᱫᱟᱲᱮᱭᱟᱜ ᱠᱟᱱᱟ, ᱠᱷᱩᱵ ᱠᱟᱱᱟᱭ᱾ ᱛᱟᱞᱵᱚᱥᱥᱚ ᱴᱚ᱾ ᱛᱟᱞᱵᱚᱥᱥᱚ ᱴᱷᱚ᱾ ᱛᱟᱞᱵᱚᱥᱥᱚ ᱴᱷᱚ᱾ ᱛᱟᱞᱵᱚᱥᱥᱚ ᱴᱷᱚ, ᱥᱚᱴ᱾ ᱛᱟᱞᱵᱚᱥᱥᱚ ᱴᱷᱚ᱾ ᱥᱚᱴ᱾ ᱥᱚᱴ᱾ ᱦᱮᱸ᱾ ᱦᱟᱱᱟᱴᱟᱜ, ᱛᱟᱨᱯᱚᱨᱮ ᱚᱱᱛᱮ ᱪᱟᱵᱟ ᱟᱠᱟᱱ ᱜᱮᱭᱟ? ᱦᱮᱸ᱾ ᱪᱷᱚ ᱚᱱᱛᱚᱥᱛᱚ, ᱪᱷᱚ᱾ ᱚᱸᱰᱮ ᱠᱷᱚᱡ ᱟᱵᱟᱨ ᱚᱱᱛᱮ ᱦᱚᱸ ᱯᱟᱲᱦᱟᱣ ᱦᱩᱭᱩᱜᱼᱟ ᱛᱚᱵᱮ ᱛᱚ᱾ ᱚᱱᱛᱮ ᱪᱷᱚ ᱚᱱᱛᱚᱥᱛᱚ, ᱦᱟᱱᱟᱴᱟᱜ, ᱦᱟᱱᱟᱴᱟᱜ᱾